ᱱᱚᱰᱮ ᱡᱟᱦᱟᱸ ᱛᱤᱱᱟᱹᱜ ᱦᱚᱲ ᱠᱚ ᱵᱚᱸᱜᱟ ᱵᱩᱨᱩᱭᱮᱱᱟ, ᱵᱚᱸᱜᱟ ᱫᱤᱥᱚᱢ ᱠᱚ ᱪᱟᱞᱟᱣᱮᱱᱟ, ᱚᱱᱟ ᱜᱩᱞᱤ ᱛᱮᱠᱚ ᱵᱟᱡᱟᱣᱮᱱᱟ, ᱩᱱᱠᱩ ᱱᱤᱛᱚᱜ ᱫᱷᱟᱹᱨᱤᱡ ᱢᱟᱱᱮ ᱥᱚᱦᱤᱫ ᱵᱤᱨ ᱩᱱᱠᱩ ᱥᱚᱢᱢᱟᱱ ᱵᱟᱭ ᱮᱢ ᱟᱠᱟᱫ ᱠᱚᱣᱟ᱾ ᱡᱟᱦᱟᱸ ᱠᱷᱟᱹᱛᱤᱨ ᱛᱮ ᱟᱹᱫᱤᱵᱟᱹᱥᱤ ᱞᱟᱹᱜᱤᱫ ᱚᱱᱟ ᱫᱚ ᱟᱹᱰᱤ ᱢᱟᱨᱟᱝ ᱟᱱᱟᱴ ᱮᱴᱠᱮᱴᱚᱬᱮ ᱠᱟᱛᱷᱟ ᱠᱟᱱ ᱜᱮᱭᱟ, ᱡᱮ ᱱᱚᱣᱟ ᱨᱚᱲ ᱜᱮ ᱵᱟᱝ ᱜᱟᱱᱚᱜᱼᱟ᱾ ᱟᱵᱚᱨᱮᱱ ᱦᱚᱲ, ᱟᱵᱚᱨᱮᱱ ᱱᱤᱛᱚᱜ ᱥᱚᱨᱠᱟᱨ ᱟᱵᱚ ᱧᱩᱛᱩᱢ ᱛᱮ ᱡᱩᱫᱤ ᱟᱹᱰᱤᱜᱟᱱ ᱠᱟᱛᱷᱟ ᱨᱚᱲᱮᱫᱼᱟ, ᱱᱤᱛᱚᱜ ᱟᱵᱚᱨᱮᱱ ᱵᱤᱨ ᱦᱟᱯᱲᱟᱢ ᱠᱚ ᱧᱩᱛᱩᱢ ᱛᱮ ᱢᱤᱫᱴᱟᱝ ᱢᱟᱱᱱᱚᱛᱟ ᱵᱟᱭ ᱮᱢ ᱫᱟᱲᱮ ᱟᱠᱟᱫ ᱠᱚᱣᱟ᱾ ᱱᱚᱣᱟ ᱡᱟᱭᱜᱟ ᱨᱮ 75 ᱵᱚᱨᱥᱚ ᱦᱩᱭᱱᱟ, ᱡᱚᱛᱚ ᱞᱮᱠᱟᱱ ᱱᱮᱛᱟ ᱠᱚ ᱦᱮᱡ ᱥᱮᱱ ᱟᱠᱟᱱᱟ, ᱟᱹᱰᱤᱜᱟᱱ ᱠᱟᱛᱷᱟ ᱠᱚ ᱨᱚᱲ ᱦᱚᱴᱚ ᱟᱠᱟᱫᱼᱟ, ᱢᱮᱱᱠᱷᱟᱱ ᱯᱟᱨᱞᱟᱢᱮᱱᱴ, ᱵᱤᱫᱷᱟᱱ ᱥᱚᱵᱷᱟ ᱨᱮᱫᱚ ᱱᱚᱣᱟ ᱠᱟᱛᱷᱟ ᱫᱚ ᱵᱟᱠᱚ ᱨᱟᱠᱟᱵ ᱟᱠᱟᱫᱼᱟ᱾ ᱚᱱᱟᱜᱮ ᱡᱚᱛᱚ ᱠᱷᱚᱱ ᱢᱟᱨᱟᱝ ᱠᱟᱛᱷᱟ ᱫᱚ᱾ ᱱᱚᱰᱮ ᱫᱚ ᱟᱹᱰᱤ ᱢᱟᱨᱟᱝ ᱢᱟᱨᱟᱝ ᱠᱚ ᱵᱷᱟᱥᱚᱬᱟ᱾ ᱤᱛᱤᱦᱟᱥ ᱠᱚᱨᱮ ᱡᱟᱞᱤᱭᱟᱱᱣᱟᱞᱟ ᱦᱚᱛᱭᱟᱠᱟᱱᱰᱚ, ᱚᱱᱠᱟᱜᱮ ᱟᱵᱚ ᱱᱚᱣᱟ ᱜᱩᱸᱰᱩᱨᱤᱭᱟᱹ ᱨᱮᱦᱚᱸ ᱦᱩᱭ ᱞᱮᱱᱟ᱾ ᱟᱨ ᱱᱚᱰᱮ ᱫᱚ ᱟᱵᱚ ᱟᱹᱫᱤᱢ ᱠᱚᱜᱮ ᱡᱚᱛᱚ ᱠᱚ ᱥᱚᱦᱤᱫ ᱞᱮᱱᱟ, ᱱᱚᱰᱮ ᱡᱚᱛᱚ ᱡᱤᱵᱚᱱ ᱠᱚ ᱫᱟᱱ ᱞᱮᱜᱼᱟ᱾ ᱵᱷᱟᱨᱚᱛ ᱫᱤᱥᱚᱢ 1947 ᱢᱚᱥᱤᱦᱟ ᱨᱮ ᱥᱟᱹᱫᱷᱤᱱ ᱠᱟᱛᱮ ᱨᱮᱦᱚᱸ ᱡᱚᱛᱚ ᱞᱮᱠᱟᱱᱟᱜ ᱮᱴᱟᱜ ᱠᱚᱣᱟᱜ ᱢᱟ ᱡᱚᱛᱚᱣᱟᱜ ᱜᱮ ᱵᱮᱱᱟᱜ ᱠᱟᱱᱟ, ᱢᱚᱱᱫᱤᱨ, ᱢᱚᱥᱡᱤᱫ, ᱢᱚᱴᱷᱚ, ᱟᱨ ᱟᱵᱚᱣᱟᱜ ᱫᱚ ᱛᱤᱥ ᱨᱮᱦᱚᱸ ᱪᱮᱫ ᱦᱚᱸ ᱱᱚᱜᱼᱚᱭ ᱟᱵᱚ ᱞᱟᱹᱜᱤᱫ ᱫᱚ ᱥᱚᱨᱠᱟᱨ ᱱᱤᱛ ᱫᱷᱟᱹᱨᱤᱡ ᱵᱟᱭ ᱮᱢᱚᱜ ᱠᱟᱱᱟ᱾ ᱚᱱᱟ ᱫᱚ ᱵᱮᱥ ᱫᱚ ᱦᱩᱱᱟᱹᱝ ᱵᱟᱭ ᱦᱩᱭᱩᱜ ᱠᱟᱱ ᱜᱮᱭᱟ, ᱡᱚᱵᱠᱤ ᱱᱚᱣᱟ ᱟᱵᱚᱣᱟᱜ ᱢᱩᱲ ᱤᱭᱟᱹ ᱠᱟᱱᱟ, ᱦᱮᱸ ᱪᱮ, ᱱᱚᱰᱮ ᱫᱚ ᱦᱮᱡ ᱫᱚᱨᱠᱟᱨ ᱠᱟᱱ ᱜᱮᱭᱟ, ᱡᱮᱛᱮ ᱦᱚᱲ ᱜᱮ ᱦᱮᱡ ᱫᱚᱨᱠᱟᱨ ᱠᱟᱱ ᱜᱮᱭᱟ᱾ ᱥᱟᱸᱜᱮ ᱛᱮ ᱥᱟᱸᱜᱮ ᱦᱤᱡᱩᱜ ᱟᱵᱚᱱ, ᱛᱚᱵᱮ ᱛᱚ ᱟᱵᱚᱨᱮᱱ ᱮᱴᱟᱜ ᱤᱭᱟᱹ ᱠᱚ, ᱡᱟᱦᱟᱸ ᱦᱚᱲ ᱠᱚ ᱢᱮᱱᱟᱜ ᱠᱚ, ᱮᱴᱟᱜ ᱡᱟᱹᱛᱤ ᱠᱚ, ᱫᱤᱠᱩ ᱡᱟᱹᱛᱤ ᱠᱚ, ᱛᱚᱵᱮ ᱛᱚᱠᱚ ᱴᱷᱤᱠᱟᱹ ᱵᱚᱱᱟ ᱟᱵᱚ ᱛᱤᱱᱟᱹᱜ ᱡᱩᱢᱤᱫ ᱨᱮ ᱢᱮᱱᱟᱜ ᱵᱚᱱᱟ᱾ ᱢᱟᱨᱟᱜ ᱯᱷᱤᱧᱪᱟᱹᱨ ᱠᱚᱛᱮ ᱢᱟᱨᱟᱜ ᱥᱟᱡᱟᱣ ᱠᱟᱛᱮ ᱥᱮᱭᱟᱱ ᱠᱟᱹᱦᱩ ᱦᱚᱸ ᱪᱮ ᱢᱟᱨᱟᱜ ᱠᱚ ᱠᱟᱹᱦᱩ ᱠᱚ ᱞᱟᱜᱟᱭ, ᱢᱟᱨᱟᱜ ᱠᱚ ᱛᱟᱯᱟᱭ, ᱠᱟᱹᱦᱩᱣᱟᱜ ᱢᱟᱨᱟᱜᱚᱜ ᱢᱚᱪᱟ ᱫᱚ ᱯᱚᱧᱪᱟᱢ ᱢᱟᱱᱰᱤ ᱚᱞ ᱟᱠᱟᱫ᱾ ᱟᱫᱚ ᱟᱵᱚ ᱫᱚ ᱛᱮᱦᱮᱧ ᱫᱚᱵᱚᱱ ᱠᱟᱹᱦᱩᱣᱟᱜ ᱧᱮᱞᱛᱮ ᱠᱟᱹᱦᱩᱭ ᱢᱟᱨᱟᱜ ᱥᱟᱱᱟᱭ ᱠᱟᱱᱟ, ᱵᱟᱭ ᱢᱟᱨᱟᱜ ᱮᱫᱟ, ᱟᱢ ᱫᱤᱠᱩ ᱥᱟᱱᱟᱢ ᱠᱟᱱᱟ, ᱵᱟᱢ ᱫᱤᱠᱩ ᱫᱟᱲᱮᱭᱟᱜᱼᱟ᱾ ᱟᱢ ᱠᱚ ᱞᱟᱜᱟ ᱢᱮ᱾ ᱱᱤᱛᱚᱜ ᱠᱚ ᱜᱚᱴᱟ ᱯᱟᱲᱟ ᱠᱷᱚᱱ ᱢᱳᱫᱤ ᱡᱳᱨ ᱡᱚᱵᱚᱨᱫᱚᱥᱛᱤ ᱟᱵᱚ ᱦᱤᱱᱫᱩ ᱵᱚᱱᱟᱣ ᱨᱮᱭᱟᱜ ᱤᱭᱟᱹ ᱪᱟᱹᱞᱩ ᱟᱠᱟᱫ ᱠᱚ᱾ ᱠᱚ ᱛᱤᱱᱟᱹᱜ ᱯᱮ ᱡᱟᱹᱯᱤᱫᱟ, ᱠᱷᱮᱨᱣᱟᱲ ᱠᱚᱠᱚ ᱨᱟᱜᱟ ᱵᱟᱪᱮ ᱯᱮ ᱟᱸᱡᱚᱢᱮᱜᱼᱟ? ᱠᱷᱮᱨᱣᱟᱲ ᱠᱚᱠᱚ ᱨᱟᱜᱟ ᱵᱟᱪᱮ ᱯᱮ ᱟᱸᱡᱚᱢᱮᱜᱼᱟ? ᱛᱟᱞᱟ ᱧᱤᱫᱟᱹ ᱠᱩᱠᱢᱩ ᱛᱮ ᱟᱯᱮ ᱫᱚ ᱯᱮ ᱵᱩᱞᱮᱱᱟ, ᱮᱵᱷᱮᱱᱚᱜ ᱯᱮ ᱟᱸᱜᱟ ᱢᱟᱨᱥᱟᱞᱮᱱᱟ, ᱮᱵᱷᱮᱱᱚᱜ ᱯᱮ ᱟᱸᱜᱟ ᱢᱟᱨᱥᱟᱞᱮᱱᱟ᱾ ᱜᱩᱲᱤᱭᱟᱹ ᱜᱟᱰᱟ ᱫᱟᱜ ᱨᱮ ᱢᱟ ᱟᱵ ᱦᱩᱛᱩᱢ ᱜᱚᱫᱚᱜ ᱯᱮ, ᱟᱹᱫᱤᱢ ᱠᱚᱠᱚ ᱢᱟᱰᱨᱟᱜ ᱠᱟᱱᱟ ᱢᱟᱥᱮ ᱠᱚᱭᱚᱜ ᱯᱮ᱾ ᱟᱹᱫᱤᱢ ᱠᱚᱠᱚ ᱢᱟᱰᱨᱟ ᱟᱠᱟᱱ ᱢᱟᱥᱮ ᱠᱚᱭᱚᱜ ᱯᱮ᱾ ᱵᱚᱪᱷᱚᱨ ᱵᱚᱪᱷᱚᱨ ᱵᱤᱠᱚᱞ ᱟᱲᱟᱝ ᱛᱮ ᱟᱯᱮ ᱠᱚ ᱱᱮᱦᱚᱨ ᱟᱯᱮ, ᱚᱱᱛᱚᱨ ᱡᱤᱣᱤ ᱨᱮ ᱵᱟᱪᱮ ᱛᱟᱠᱮᱨ ᱟᱯᱮ, ᱚᱱᱛᱚᱨ ᱡᱤᱣᱤ ᱨᱮ ᱵᱟᱪᱮ ᱛᱟᱠᱮᱨ ᱟᱯᱮ᱾ ᱠᱷᱟᱸᱰᱟ ᱠᱟᱹᱯᱤ ᱜᱚᱜ ᱯᱮ ᱢᱟ, ᱟᱜᱼᱥᱟᱨ ᱫᱚ ᱪᱟᱲᱦᱟᱣ ᱯᱮ, ᱠᱷᱮᱨᱣᱟᱲ ᱠᱚᱠᱚ ᱨᱟᱜᱮᱫ ᱢᱟ ᱫᱩᱜ ᱠᱟᱠᱚ ᱯᱮ, ᱠᱷᱮᱨᱣᱟᱲ ᱠᱚᱠᱚ ᱨᱟᱜᱮᱫ ᱢᱟ ᱫᱩᱜ ᱠᱟᱠᱚ ᱯᱮ᱾ ᱥᱣᱟᱫᱷᱤᱱ ᱵᱷᱟᱨᱚᱛ ᱨᱮᱱᱟᱜ ᱡᱚᱛᱚ ᱠᱷᱚᱱ ᱢᱟᱨᱟᱝ ᱜᱩᱞᱤᱠᱟᱸᱰ, ᱡᱟᱦᱟᱸ ᱫᱚ ᱦᱤᱥᱟᱹᱵ ᱦᱚᱸ ᱵᱟᱭ ᱧᱟᱢᱚᱜᱼᱟ, ᱦᱟᱡᱟᱨ ᱦᱟᱡᱟᱨ ᱦᱚᱲ ᱚᱱᱟ ᱜᱩᱞᱤᱠᱟᱸᱰ ᱨᱮ ᱡᱤᱵᱚᱱ ᱠᱚ ᱟᱞᱟᱭ ᱟᱠᱟᱫᱼᱟ, ᱢᱟᱭᱟᱝ ᱠᱚ ᱞᱤᱸᱡᱤ ᱟᱠᱟᱫᱼᱟ᱾ ᱱᱚᱝᱠᱟᱱ ᱢᱤᱫ ᱱᱟᱜᱟᱢ, ᱡᱟᱦᱟᱸ ᱫᱚ 6 ᱯᱷᱮᱵᱽᱨᱩᱣᱟᱨᱤ, 1949 ᱢᱟᱥᱤᱦᱟ 6 ᱯᱷᱮᱵᱽᱨᱩᱣᱟᱨᱤ ᱦᱤᱞᱳᱜ ᱱᱚᱰᱮ ᱜᱩᱞᱤᱠᱟᱸᱰ ᱦᱩᱭ ᱞᱮᱱᱟ ᱫᱤᱥᱚᱢ ᱠᱷᱟᱹᱛᱤᱨ, ᱡᱟᱦᱟᱸ ᱥᱣᱟᱫᱷᱤᱱ ᱵᱷᱟᱨᱚᱛ ᱨᱮ ᱩᱱ ᱡᱚᱠᱷᱮᱡ ᱢᱚᱦᱟᱛᱟᱵ ᱥᱚᱨᱠᱟᱨ ᱜᱩᱞᱤᱠᱟᱸᱰ ᱦᱚᱪᱚ ᱞᱮᱫ ᱠᱚᱣᱟᱭ᱾ ᱦᱟᱡᱟᱨ ᱦᱟᱡᱟᱨ ᱦᱚᱲ ᱱᱚᱣᱟ ᱴᱷᱟᱶ ᱨᱮᱠᱚ ᱥᱚᱦᱤᱫ ᱞᱮᱱᱟ ᱪᱮ ᱵᱤᱨ ᱞᱮᱱᱟ ᱠᱚ᱾ ᱚᱱᱟ ᱴᱷᱟᱶ ᱨᱮ ᱱᱤᱛᱚᱜ ᱢᱤᱱᱟᱹᱧᱟ, ᱡᱟᱦᱟᱸ ᱨᱮ ᱱᱤᱛᱚᱜ ᱵᱚᱸᱜᱟ ᱵᱩᱨᱩ ᱦᱩᱭᱮᱱᱟ᱾ ᱱᱚᱣᱟ ᱴᱷᱟᱶ ᱨᱮ ᱟᱭᱢᱟ ᱜᱟᱱ ᱦᱚᱲ ᱠᱚ ᱦᱮᱡ ᱞᱮᱱᱛᱮ ᱱᱚᱰᱮ ᱠᱚ ᱩᱭᱦᱟᱹᱨ ᱞᱮᱫ ᱠᱚᱣᱟ ᱩᱱᱠᱩ ᱵᱤᱨ ᱠᱚ, ᱥᱚᱦᱤᱫ ᱠᱚ᱾ ᱛᱚ ᱫᱩᱠ ᱨᱮᱭᱟᱜ ᱠᱟᱛᱷᱟ, ᱛᱮᱦᱮᱧ ᱡᱟᱦᱟᱸ ᱴᱷᱟᱶ ᱨᱮ ᱟᱹᱫᱤᱢ ᱠᱚ ᱪᱮ ᱟᱹᱫᱤᱵᱟᱹᱥᱤ ᱠᱚ ᱫᱤᱥᱚᱢ ᱠᱷᱟᱹᱛᱤᱨ ᱢᱟᱭᱟᱝ ᱠᱚ ᱞᱤᱸᱡᱤ ᱞᱮᱜᱼᱟ, ᱢᱟᱭᱟᱝ ᱜᱟᱰᱟ ᱞᱤᱸᱡᱤ ᱞᱮᱱᱟ, ᱚᱱᱟ ᱡᱟᱭᱜᱟ ᱱᱤᱛᱚᱜ ᱟᱵᱚ ᱟᱹᱫᱤᱢ ᱠᱚᱣᱟᱜ ᱪᱮ ᱟᱵᱚ ᱟᱹᱫᱤᱵᱟᱹᱥᱤ ᱠᱚᱣᱟᱜ ᱧᱩᱛᱩᱢ ᱨᱮ ᱵᱟᱹᱱᱩᱜᱼᱟ, ᱮᱴᱟᱜ ᱚᱬᱚ ᱟᱹᱫᱤᱵᱟᱹᱥᱤ ᱠᱚᱣᱟᱜ ᱧᱩᱛᱩᱢ ᱨᱮ ᱢᱮᱱᱟᱜᱼᱟ᱾ ᱟᱨ ᱢᱟᱲᱟᱝ ᱦᱚᱸ ᱟᱹᱫᱤᱢ ᱱᱤᱭᱩᱡᱽ ᱨᱮᱯᱮ ᱧᱮᱞ ᱞᱮᱜᱼᱟ ᱡᱮ ᱡᱟᱦᱟᱸ ᱫᱤᱱ ᱪᱟᱥ ᱞᱮᱱ ᱛᱟᱦᱮᱸᱫ, ᱱᱚᱣᱟ ᱴᱷᱟᱶ ᱨᱮ ᱦᱩᱲᱩ ᱜᱟᱹᱪᱷᱤ ᱞᱮᱱ ᱛᱟᱦᱮᱸᱫ, ᱩᱱ ᱡᱚᱦᱚᱜ ᱦᱚᱸ ᱱᱩᱠᱩ ᱟᱵᱚ ᱛᱤᱱᱟᱹᱜ ᱜᱟᱱ ᱵᱚᱸᱜᱟ ᱵᱩᱨᱩ ᱠᱚ ᱛᱷᱟᱯᱚᱱ ᱟᱠᱟᱱᱟ, ᱱᱤᱛᱚᱜ ᱛᱮᱦᱮᱧ ᱠᱚ ᱩᱱᱩᱭᱦᱟᱹᱨ ᱫᱤᱱ ᱨᱮ ᱚᱸᱰᱮ ᱠᱚ ᱵᱚᱸᱜᱟ ᱵᱩᱨᱩ ᱟᱠᱚ ᱠᱟᱱᱟ, ᱚᱱᱟ ᱴᱷᱟᱶ ᱨᱮ ᱚᱱᱟ ᱫᱷᱤᱨᱤ ᱠᱚ ᱪᱮ ᱩᱱᱠᱩ ᱵᱚᱸᱜᱟ ᱠᱚᱫᱚ ᱠᱚ ᱵᱟᱝ ᱠᱚ ᱛᱟᱦᱮᱸ ᱠᱟᱱᱟ, ᱩᱱᱠᱩ ᱫᱚᱠᱚ ᱪᱟᱯᱟᱫ ᱜᱤᱰᱤ ᱞᱮᱫ ᱠᱚᱣᱟ᱾ ᱤᱧ ᱰᱟᱣᱩᱴ ᱮᱫ ᱟᱹᱧ, ᱱᱚᱣᱟ ᱡᱟᱦᱟᱸ ᱛᱮᱦᱮᱧ ᱫᱷᱤᱨᱤ ᱠᱚ ᱱᱚᱰᱮ ᱠᱚ ᱵᱚᱸᱜᱟ ᱠᱚ ᱛᱷᱟᱯᱚᱱ ᱟᱠᱟᱱᱟ, ᱩᱱᱠᱩ ᱡᱟᱦᱟᱸ ᱠᱚ ᱪᱟᱯᱟᱫ ᱜᱤᱰᱤ ᱞᱮᱫ ᱠᱚ, ᱚᱰᱚᱠ ᱜᱤᱰᱤ ᱞᱮᱫ ᱠᱚᱣᱟ, ᱩᱱᱠᱩ ᱫᱚᱠᱚ ᱮᱴᱟᱜ ᱞᱮᱠᱟᱱ ᱫᱷᱤᱨᱤ ᱩᱱ ᱡᱚᱦᱚᱜ ᱤᱧ ᱧᱮᱞ ᱞᱮᱜᱼᱟ, ᱠᱤᱱᱛᱩ ᱱᱤᱛᱚᱜ ᱚᱱᱟ ᱚᱱᱠᱟ ᱵᱟᱹᱧ ᱧᱮᱞᱮᱜᱼᱟ᱾ ᱛᱚ ᱱᱚᱜᱼᱚ ᱱᱚᱝᱠᱟᱱ ᱫᱩᱠ ᱢᱩᱦᱤᱢ ᱨᱮ ᱛᱮᱦᱮᱧ ᱱᱮᱥᱟᱜ 2024 ᱥᱟᱞ ᱨᱮᱭᱟᱜ ᱡᱟᱦᱟᱸ ᱥᱚᱦᱤᱫ ᱢᱟᱦᱟ ᱪᱮ ᱩᱱᱩᱭᱦᱟᱹᱨ ᱫᱤᱱ, ᱵᱤᱨ ᱡᱤᱭᱟᱹᱛ ᱢᱟᱦᱟ ᱠᱚ ᱢᱟᱱᱟᱣᱮᱫᱼᱟ᱾ ᱪᱚᱞᱚ ᱛᱚᱵᱮ ᱱᱚᱣᱟ ᱡᱟᱹᱥᱛᱤ ᱵᱟᱲᱟᱭ ᱞᱟᱹᱜᱤᱫ ᱱᱚᱣᱟ ᱵᱷᱤᱰᱤᱭᱳ ᱥᱟᱶ ᱡᱚᱲᱟᱣ ᱨᱮᱜᱮ ᱛᱟᱦᱮᱸ ᱠᱚᱜ ᱯᱮ᱾ ᱨᱟᱢ ᱢᱟᱨᱰᱤ, ᱟᱹᱛᱩ ᱱᱚᱣᱟ ᱥᱚᱦᱤᱫ ᱜᱩᱸᱰᱩᱨᱤᱭᱟᱹ, ᱚᱱᱟ ᱥᱚᱦᱤᱫ ᱢᱮᱢᱳᱨᱤᱭᱟᱞ ᱠᱚᱢᱤᱴᱤ ᱨᱮ ᱢᱤᱫᱴᱤᱡ ᱮᱠᱴᱤᱵᱷ ᱢᱮᱢᱵᱟᱨ ᱠᱟᱱᱟᱞᱤᱧ᱾ ᱛᱚᱵᱮ ᱛᱮᱦᱮᱧ ᱱᱚᱣᱟ 6 ᱯᱷᱮᱵᱽᱨᱩᱣᱟᱨᱤ ᱪᱮᱫᱟᱜ, ᱪᱮᱫ ᱠᱷᱟᱹᱛᱤᱨ ᱱᱚᱰᱮ ᱟᱵᱚ ᱩᱲᱤᱥᱥᱟ ᱵᱟᱦᱨᱮ ᱠᱷᱚᱱ ᱦᱚᱲ ᱠᱚ ᱦᱤᱡᱩᱜ ᱠᱟᱱᱟ, ᱩᱲᱤᱥᱥᱟ ᱨᱮᱱ ᱦᱟᱡᱟᱨ ᱦᱟᱡᱟᱨ ᱟᱵᱚ ᱟᱹᱫᱤᱵᱟᱹᱥᱤ ᱡᱚᱛᱚ ᱠᱚ ᱦᱤᱡᱩᱜ ᱠᱟᱱᱟ, ᱚᱱᱟ ᱨᱮᱱᱟᱜ ᱠᱟᱹᱦᱱᱤ ᱟᱹᱰᱤ ᱫᱩᱠ ᱵᱩᱡᱷᱟᱹᱜᱼᱟ ᱚᱱᱟ ᱞᱟᱹᱭ ᱞᱮᱠᱷᱟᱱ᱾ ᱟᱵᱚ ᱡᱚᱠᱷᱚᱱ ᱩᱲᱤᱥᱥᱟ ᱢᱤᱫᱴᱮᱱ ᱥᱮᱯᱟᱨᱮᱴ ᱥᱴᱮᱴ ᱵᱮᱱᱟᱣ ᱮᱱᱟ, ᱩᱱ ᱡᱚᱦᱚᱜ ᱫᱚ ᱟᱵᱚ ᱢᱚᱭᱩᱨᱵᱷᱚᱸᱡᱽ ᱨᱮᱫᱚ, ᱢᱚᱭᱩᱨᱵᱷᱚᱸᱡᱽ ᱫᱚ ᱵᱟᱝ ᱛᱟᱦᱮᱸ ᱠᱟᱱᱟ ᱩᱲᱤᱥᱥᱟ ᱨᱮ, ᱵᱟᱝ ᱛᱟᱦᱮᱸ ᱠᱟᱱᱟ ᱵᱤᱦᱟᱨ ᱨᱮ᱾ ᱢᱮᱱᱠᱷᱟᱱ ᱟᱵᱚ ᱟᱹᱫᱤᱵᱟᱹᱥᱤ ᱩᱱ ᱡᱚᱦᱚᱜ ᱫᱚ ᱨᱟᱡᱽ ᱥᱟᱥᱚᱱ ᱛᱟᱦᱮᱸ ᱠᱟᱱᱟ᱾ ᱨᱟᱡᱟ ᱟᱵᱚ ᱟᱹᱫᱤᱵᱟᱹᱥᱤ ᱵᱮᱥ ᱠᱟᱛᱷᱟᱭ ᱢᱮᱱ ᱞᱟᱹᱭ ᱦᱚᱴᱚᱣᱟᱫ ᱠᱚ ᱛᱟᱦᱮᱸᱫ, ᱢᱮᱛᱟᱫ ᱠᱚᱣᱟᱭ ᱡᱮ ᱟᱯᱮ ᱟᱹᱫᱤᱵᱟᱹᱥᱤ ᱢᱤᱫᱴᱟᱝ ᱡᱩᱢᱤᱫᱚᱜ ᱯᱮ, ᱢᱤᱫᱚᱜ ᱯᱮ, ᱟᱯᱮ ᱢᱤᱫᱴᱟᱝ ᱡᱟᱭᱜᱟ ᱨᱮ ᱱᱚᱝᱠᱟ ᱴᱷᱟᱹᱣᱠᱟᱹᱭ ᱯᱮ, ᱟᱯᱮ ᱢᱤᱫᱴᱟᱝ ᱟᱱᱫᱳᱞᱚᱱ ᱫᱚᱦᱚᱭ ᱯᱮ ᱡᱮ ᱟᱯᱮ ᱢᱤᱫᱴᱟᱝ ᱥᱮᱯᱟᱨᱮᱴ ᱥᱴᱮᱴ ᱵᱮᱱᱟᱣ ᱯᱮ᱾ ᱩᱱ ᱡᱚᱦᱚᱜ ᱚᱱᱟ ᱟᱹᱫᱤᱵᱟᱹᱥᱤ ᱠᱚ ᱟᱵᱚᱨᱮᱱ ᱥᱩᱱᱟᱹᱨᱟᱢ, ᱩᱱ ᱡᱚᱦᱚᱜ ᱟᱹᱭᱩᱨᱤᱭᱟᱹ ᱫᱚ ᱥᱩᱱᱟᱹᱨᱟᱢ ᱥᱚᱨᱮᱱᱮ ᱛᱟᱦᱮᱸ ᱠᱟᱱᱟ, ᱥᱟᱶ ᱱᱚᱰᱮ ᱥᱤᱫᱚ ᱢᱩᱨᱢᱩ ᱠᱤᱱ ᱛᱟᱦᱮᱸ ᱠᱟᱱᱟ ᱠᱷᱚᱲᱵᱚᱛ ᱠᱷᱚᱱ, ᱵᱟᱲᱦᱟ ᱪᱮ ᱵᱩᱰᱷᱟᱱ ᱡᱟᱦᱟᱸ ᱪᱩᱲᱫᱟᱹ ᱠᱷᱚᱱ, ᱚᱱᱠᱟ ᱟᱹᱰᱤᱜᱟᱱ ᱟᱵᱚᱨᱮᱱ ᱟᱹᱭᱩᱨᱤᱭᱟᱹ ᱦᱚᱲ ᱠᱚᱠᱚ ᱛᱟᱦᱮᱸ ᱠᱟᱱᱟ᱾ ᱛᱚᱵᱮ ᱡᱟᱦᱟᱸ ᱠᱚ ᱟᱹᱭᱩᱨᱤᱭᱟᱹ ᱢᱟᱲᱟᱝ ᱠᱚ ᱛᱟᱦᱮᱸ ᱠᱟᱱᱟ, ᱱᱩᱠᱩ ᱫᱚ ᱩᱱ ᱡᱚᱦᱚᱜ ᱳᱰᱤᱥᱟ ᱥᱚᱨᱠᱟᱨ ᱵᱟᱲᱟᱭ ᱠᱟᱛᱮ, ᱩᱱ ᱡᱚᱦᱚᱜ ᱫᱚ ᱰᱚᱠᱴᱚᱨ ᱦᱚᱨᱮ ᱠᱨᱤᱥᱱᱚ ᱢᱚᱦᱛᱟᱵᱮ ᱛᱟᱦᱮᱸ ᱠᱟᱱᱟ ᱢᱩᱠᱷᱭᱚᱢᱚᱱᱛᱨᱤ, ᱱᱚᱰᱮ ᱫᱚ ᱚᱢᱚᱨ ᱥᱤᱝ ᱮ ᱛᱟᱦᱮᱸ ᱠᱟᱱᱟ ᱛᱟᱦᱮᱸᱫ᱾ ᱩᱱᱤ ᱟᱹᱠᱤᱱᱟᱜ 1949 ᱯᱷᱮᱵᱽᱨᱩᱣᱟᱨᱤ 6 ᱛᱟᱹᱨᱤᱠᱷ ᱱᱩᱠᱤᱱᱟᱜ ᱟᱫᱮᱥ ᱛᱮᱜᱮ ᱱᱩᱠᱤᱱ ᱵᱟᱲᱟᱭ ᱠᱮᱜᱼᱟ ᱠᱤᱱ ᱡᱮᱛᱮ ᱵᱮᱲᱮ ᱚᱱᱟ ᱜᱩᱸᱰᱩᱨᱤᱭᱟᱹ ᱵᱟᱹᱫᱽ ᱴᱟᱺᱰᱤ ᱨᱮ ᱢᱤᱫᱴᱟᱝ ᱟᱹᱫᱤᱵᱟᱹᱥᱤ ᱠᱚᱠᱚ ᱢᱤᱫᱚᱜ ᱠᱟᱱᱟ, ᱡᱩᱢᱤᱫᱚᱜ ᱠᱟᱱᱟ ᱠᱚ, ᱚᱱᱟ ᱨᱟᱹᱯᱩᱫ ᱞᱟᱹᱜᱤᱫ ᱟᱹᱠᱤᱱ ᱱᱚᱰᱮ ᱠᱷᱚᱱ ᱠᱤᱱ ᱵᱷᱮᱡᱟ ᱠᱮᱫ ᱠᱚᱣᱟ ᱯᱩᱞᱤᱥ ᱯᱷᱳᱨᱥ᱾ ᱛᱚ ᱟᱵᱚᱨᱮᱱ ᱟᱹᱫᱤᱵᱟᱹᱥᱤ, ᱚᱸᱰᱮᱱᱟᱜ ᱟᱹᱰᱤ ᱢᱟᱨᱟᱝ ᱠᱟᱹᱦᱱᱤ ᱢᱮᱱᱟᱜᱼᱟ᱾ ᱟᱵᱚ ᱟᱹᱫᱤᱵᱟᱹᱥᱤ ᱫᱚ ᱱᱩᱱᱟᱹᱜ ᱱᱤᱨᱤᱦᱚ ᱦᱚᱲ ᱠᱟᱱᱟ ᱵᱚᱱ, ᱡᱮᱛᱮ ᱵᱮᱲᱮ ᱱᱚᱰᱮ ᱢᱤᱫᱩᱱ ᱠᱚ ᱫᱩᱲᱩᱵ ᱮᱱᱟ, ᱦᱟᱹᱛᱤᱭᱟᱹᱨ ᱠᱚ ᱫᱟᱠᱟ ᱯᱚᱴᱚᱢ ᱠᱟᱛᱮ ᱠᱚ ᱦᱮᱡ ᱞᱮᱱᱟ ᱟᱹᱰᱤ ᱥᱟᱸᱜᱮ ᱦᱚᱲ ᱜᱮ᱾ ᱛᱚᱵᱮ ᱟᱵᱚᱨᱮᱱ ᱡᱟᱦᱟᱸ ᱟᱹᱭᱩᱨᱤᱭᱟᱹ ᱩᱱ ᱡᱚᱦᱚᱜ ᱡᱟᱦᱟᱸ ᱠᱚ ᱟᱨᱮᱥᱴ ᱠᱮᱫ ᱠᱚᱣᱟ, ᱚᱱᱟ ᱫᱟᱢ ᱡᱟᱦᱟᱸ ᱠᱚ ᱛᱟᱦᱮᱸ ᱠᱟᱱᱟ, ᱱᱩᱠᱩ ᱠᱚ ᱢᱮᱱ ᱠᱮᱜᱼᱟ, "ᱟᱵᱚ ᱫᱚ ᱦᱟᱹᱛᱤᱭᱟᱹᱨ ᱟᱛᱮ ᱫᱚ ᱚᱱᱟ ᱥᱩᱨ ᱨᱮᱫᱚ ᱵᱟᱵᱚᱱ ᱫᱩᱲᱩᱵᱼᱟ, ᱫᱟᱠᱟ ᱯᱚᱴᱚᱢ ᱠᱚᱫᱚ ᱫᱚᱦᱚᱭ ᱯᱮ, ᱦᱟᱹᱛᱤᱭᱟᱹᱨ ᱠᱚᱫᱚ ᱱᱤᱛᱚᱜ ᱱᱚᱣᱟ ᱡᱟᱦᱟᱸ ᱨᱮ ᱥᱚᱦᱤᱫ ᱫᱤᱵᱚᱥ ᱢᱟᱱᱟᱜ ᱠᱟᱱᱟ, ᱱᱚᱣᱟ ᱜᱟᱰᱟ ᱫᱷᱟᱨᱮ ᱨᱮ ᱱᱚᱣᱟ ᱵᱟᱹᱞᱤ ᱨᱮᱠᱚ ᱛᱚᱯᱟ ᱞᱮᱜᱼᱟ, ᱠᱤᱪᱷᱩ ᱜᱟᱱ ᱫᱷᱤᱨᱤ ᱞᱚᱯᱟᱜ ᱨᱮᱠᱚ ᱫᱚᱦᱚ ᱞᱮᱜᱼᱟ᱾" ᱚᱱᱮ ᱚᱱᱠᱟ ᱠᱟᱛᱮ ᱠᱚ ᱫᱩᱲᱩᱵ ᱞᱮᱱᱟ ᱦᱟᱱᱟ ᱰᱟᱹᱦᱤ ᱨᱮᱫᱚ ᱛᱟᱦᱮᱱ᱾ ᱛᱚᱵᱮ ᱟᱹᱫᱤᱵᱟᱹᱥᱤ ᱵᱟᱠᱚ ᱵᱟᱲᱟᱭ ᱧᱟᱢ ᱫᱟᱲᱮᱭᱟᱫᱼᱟ ᱡᱮ ᱥᱚᱨᱠᱟᱨ ᱛᱤᱱᱟᱹᱜ ᱢᱟᱨᱟᱝ ᱡᱳᱡᱚᱱᱟᱭ ᱵᱮᱱᱟᱣ ᱟᱠᱟᱫᱼᱟ ᱟᱵᱚ ᱪᱮᱛᱟᱱ ᱨᱮ᱾ ᱛᱚ ᱩᱱ ᱡᱚᱦᱚᱜ ᱱᱚᱝᱠᱟ ᱫᱩᱠ ᱦᱩᱭᱱᱟ, ᱦᱟᱸᱰᱮ ᱢᱤᱴᱤᱝ ᱪᱟᱹᱞᱩ ᱞᱮᱱᱟ ᱛᱟᱦᱮᱸᱫ, ᱪᱟᱹᱞᱩ ᱞᱮᱱ ᱛᱟᱭᱚᱢ ᱱᱚᱛᱮ ᱠᱷᱚᱱ ᱱᱚᱣᱟ ᱡᱟᱦᱟᱸ ᱥᱮᱫ ᱨᱮ ᱦᱟᱹᱛᱤᱭᱟᱹᱨ ᱠᱚᱠᱚ ᱫᱚᱦᱚ ᱞᱮᱫᱟ, ᱱᱚᱣᱟ ᱯᱟᱦᱴᱟ ᱥᱮᱫ ᱠᱷᱚᱱ ᱯᱩᱞᱤᱥ ᱠᱚ ᱦᱮᱡ ᱮᱱᱟ᱾ ᱯᱩᱞᱤᱥ ᱡᱮᱛᱮ ᱵᱮᱲᱟ ᱛᱟᱲᱟᱢ ᱛᱟᱲᱟᱢ ᱛᱮ ᱦᱟᱱᱮ ᱤᱪᱟᱹᱜ ᱜᱷᱩᱴᱩ ᱯᱟᱦᱴᱟ ᱥᱮᱫ ᱠᱷᱚᱱ ᱠᱚ ᱯᱟᱨᱚᱢ ᱦᱮᱡ ᱮᱱᱟ᱾ ᱱᱚᱣᱟ ᱦᱟᱹᱛᱤᱭᱟᱹᱨ ᱡᱟᱦᱟᱸ ᱨᱮ ᱛᱟᱦᱮᱸ ᱞᱮᱱᱟ, ᱱᱚᱛᱮ ᱱᱚᱣᱟ ᱨᱮᱠᱚ ᱯᱟᱨᱚᱢᱮᱱ ᱠᱷᱟᱹᱛᱤᱨ ᱛᱮ, ᱮᱱᱠᱷᱟᱱ ᱦᱟᱸᱰᱮ ᱫᱩᱲᱩᱵ ᱟᱠᱟᱱᱟ ᱟᱵᱚᱨᱮᱱ ᱡᱟᱦᱟᱱᱟᱜ ᱚᱸᱰᱮ ᱠᱚᱠᱚ ᱟᱨ ᱵᱟᱨ ᱯᱮ ᱯᱚᱫ ᱠᱚ ᱞᱟᱹᱭ ᱵᱟᱲᱟᱭᱮᱫᱼᱟ ᱱᱮᱛᱟ ᱠᱚ ᱱᱟᱦᱟᱜ, ᱟᱵᱚᱨᱮᱱ ᱟᱹᱭᱩᱨᱤᱭᱟᱹ ᱠᱚ, ᱱᱩᱠᱩ ᱠᱚ ᱢᱮᱱᱮᱫᱼᱟ, ᱵᱟᱝᱜᱮ, ᱟᱵᱚᱨᱮᱱ ᱫᱚ ᱵᱚᱸᱜᱟ ᱵᱩᱨᱩ ᱦᱚᱸᱠᱚ ᱥᱚᱛᱚ ᱜᱮᱭᱟ ᱟᱨ ᱟᱵᱚ ᱫᱚ ᱵᱟᱵᱚᱱ ᱵᱚᱛᱚᱨᱚᱜᱼᱟ᱾ ᱚᱱᱠᱟ ᱠᱟᱛᱮ ᱠᱚ ᱛᱟᱦᱮᱸ ᱞᱮᱱᱛᱮ, ᱡᱟᱦᱳ ᱢᱤᱴᱤᱝ ᱨᱮᱠᱚ ᱫᱩᱲᱩᱵ ᱞᱮᱱᱟ, ᱯᱩᱞᱤᱥ ᱠᱚ ᱥᱮᱴᱮᱨ ᱟᱠᱟᱱᱟ ᱚᱱᱟ ᱡᱟᱭᱜᱟ, ᱢᱤᱥ ᱯᱷᱟᱭᱨᱤᱝ ᱦᱚᱸᱠᱚ ᱯᱷᱟᱭᱨᱤᱝ ᱞᱮᱫ ᱜᱮᱭᱟ᱾ ᱚᱱᱟ ᱦᱚᱸ ᱟᱵᱚᱨᱮᱱ ᱱᱟᱦᱟᱜ ᱡᱟᱦᱟᱸ ᱠᱚᱠᱚ ᱛᱟᱦᱮᱸ ᱠᱟᱱᱟ ᱦᱟᱯᱲᱟᱢ ᱠᱚ, ᱱᱤᱛᱚᱜ ᱢᱟᱠᱚ ᱵᱚᱸᱜᱟ ᱵᱩᱨᱩ ᱟᱠᱟᱱᱟ, ᱩᱱᱠᱩ ᱠᱚᱠᱚ ᱞᱟᱹᱭ ᱵᱟᱲᱟ ᱦᱚᱴᱚ ᱟᱠᱟᱫ ᱢᱟ, ᱟᱸᱡᱚᱢ ᱟᱠᱟᱫ ᱵᱚᱱ, ᱟᱸᱡᱚᱢ ᱠᱟᱛᱷᱟ ᱠᱟᱱᱟ, ᱦᱮᱸ ᱪᱮ᱾ ᱮᱱᱠᱷᱟᱱ ᱡᱮᱛᱮᱵᱮᱲᱮ ᱱᱚᱛᱮ ᱠᱷᱚᱱ ᱢᱤᱥ ᱯᱷᱟᱭᱨᱤᱝ ᱪᱟᱞᱟᱣ ᱞᱮᱱᱟ, ᱟᱠᱚ ᱠᱚ ᱢᱮᱱᱮᱫᱼᱟ, "ᱵᱟᱝᱟ, ᱟᱵᱚᱨᱮᱱ ᱵᱚᱸᱜᱟ ᱵᱩᱨᱩ ᱫᱚᱠᱚ ᱥᱚᱛᱚ ᱜᱮᱭᱟ, ᱟᱵᱚ ᱫᱚ ᱵᱟᱵᱚᱱ ᱵᱟᱡᱟᱣ ᱠᱟᱱᱟ᱾" ᱡᱮᱛᱮᱵᱮᱲᱮ ᱮᱱ ᱠᱟᱛᱮ ᱦᱚᱸ ᱵᱟᱝ ᱵᱷᱤᱢ ᱵᱷᱟᱹᱜᱩᱲ ᱦᱩᱭ ᱞᱮᱱᱟ, ᱟᱵᱚ ᱟᱹᱫᱤᱵᱟᱹᱥᱤ ᱠᱚ ᱵᱟᱠᱚ ᱪᱷᱤᱱ ᱪᱷᱚᱛᱚᱨ ᱞᱮᱱᱟ, ᱞᱟᱥᱴ ᱨᱮ ᱰᱟᱭᱨᱮᱠᱴ ᱴᱩᱴᱤ ᱞᱮᱫ ᱠᱚᱣᱟ ᱛᱟᱦᱮᱸᱫ᱾ ᱴᱩᱴᱤ ᱠᱟᱛᱮᱱ ᱛᱮᱦᱮᱧ ᱟᱹᱞᱤᱧ ᱱᱚᱰᱮ ᱢᱤᱰᱤᱭᱟ ᱥᱟᱢᱱᱮ ᱞᱤᱧ ᱢᱮᱱ ᱫᱟᱲᱮᱭᱟᱜ ᱠᱟᱱᱟ, ᱢᱤᱫᱴᱟᱝ ᱥᱚᱵᱟᱱ ᱦᱟᱸᱥᱫᱟ ᱢᱮᱱᱛᱮ ᱦᱟᱲᱟᱢᱮ ᱛᱟᱦᱮᱸ ᱠᱟᱱᱟ, ᱡᱟᱦᱳ 10-12 ᱵᱚᱨᱥᱚ ᱢᱟᱲᱟᱝ ᱮ ᱵᱚᱸᱜᱟ ᱛᱟᱞᱟ ᱟᱠᱟᱱᱟ, ᱩᱱᱤ ᱫᱚ ᱜᱤᱫᱽᱨᱟᱹᱭ ᱛᱟᱦᱮᱸ ᱠᱟᱱᱟ, ᱩᱱᱤ ᱫᱚ ᱞᱟᱹᱭᱟᱫ ᱞᱮ ᱛᱟᱦᱮᱸᱫ᱾ ᱚᱱᱟ ᱤᱫᱤ ᱠᱟᱛᱮ ᱞᱤᱧ ᱞᱟᱹᱭᱟ, ᱦᱮᱸᱥᱟᱜ ᱫᱟᱨᱮ ᱛᱟᱦᱮᱸ ᱠᱟᱱᱟ ᱰᱷᱩᱰᱨᱩ, ᱚᱱᱟ ᱰᱷᱩᱰᱨᱩ ᱠᱷᱚᱱᱟᱜ ᱡᱮ ᱠᱚᱭᱚᱜ ᱞᱮᱫ ᱠᱚᱣᱟ, ᱡᱮᱛᱮ ᱵᱮᱲᱮ ᱩᱱᱠᱩ ᱰᱮᱰ ᱵᱚᱰᱤ ᱡᱟᱦᱟᱸ ᱛᱤᱱᱟᱹᱜ ᱛᱟᱦᱮᱸ ᱠᱟᱱᱟ, ᱚᱱᱟ ᱰᱮᱰ ᱵᱚᱰᱤ ᱫᱚ ᱚᱠᱟ ᱥᱮᱫ ᱠᱷᱚᱱ ᱵᱷᱮᱱ ᱜᱟᱹᱰᱤ ᱦᱮᱡ ᱮᱱᱛᱮ ᱚᱱᱟ ᱡᱚᱛᱚ ᱚᱨ ᱠᱟᱛᱮ ᱠᱚ ᱨᱟᱠᱟᱵ ᱞᱮᱜᱼᱟ᱾ ᱨᱟᱠᱟᱵ ᱠᱟᱛᱮ ᱚᱱᱟ ᱰᱮᱰ ᱵᱚᱰᱤ ᱚᱠᱟ ᱥᱮᱫ ᱠᱚ ᱤᱫᱤ ᱠᱮᱜᱼᱟ, ᱚᱱᱟ ᱫᱚ ᱱᱟᱯᱟᱛᱟ ᱞᱮᱱᱟ ᱛᱟᱦᱮᱸᱫ᱾ ᱩᱱᱤ ᱦᱟᱲᱟᱢ ᱱᱟᱦᱟᱜ, ᱦᱟᱲᱟᱢ ᱦᱚᱲ ᱜᱮᱞᱮ ᱢᱮᱛᱟᱭᱟ, ᱩᱱᱤ ᱞᱟᱹᱭ ᱞᱮᱜᱼᱟ ᱡᱟᱦᱟᱸ ᱠᱟᱛᱷᱟ᱾ ᱟᱫᱚ ᱱᱚᱜᱼᱚ ᱱᱚᱝᱠᱟ ᱟᱹᱰᱤ, ᱢᱟᱱᱮ, ᱟᱵᱚ ᱡᱟᱦᱟᱸ ᱱᱤᱛᱚᱜ ᱱᱚᱜᱼᱚ ᱱᱚᱝᱠᱟ ᱵᱟᱲᱟᱭ ᱠᱟᱛᱮ ᱱᱚᱣᱟ ᱫᱤᱥᱚᱢ ᱠᱷᱟᱹᱛᱤᱨ ᱮ ᱴᱩᱴᱤ ᱜᱚᱡ ᱞᱮᱫ ᱵᱚᱱᱟ ᱟᱵᱚ ᱳᱰᱤᱥᱟ ᱥᱚᱨᱠᱟᱨ, ᱚᱱᱟ ᱨᱮᱱᱟᱜ ᱫᱩᱠ ᱫᱚ ᱱᱤᱛᱚᱜ ᱟᱵᱚ ᱟᱹᱰᱤ ᱱᱚᱝᱠᱟ ᱡᱟᱞᱟᱭ ᱵᱟᱹᱜᱤ ᱦᱚᱴᱚ ᱟᱠᱟᱫ ᱵᱚᱱᱟ᱾ ᱢᱮᱱᱠᱷᱟᱱ ᱛᱮᱦᱮᱧ ᱫᱷᱟᱹᱨᱤᱡ ᱱᱚᱣᱟ ᱫᱚ ᱱᱟᱜᱟᱢ ᱨᱮᱫᱚ ᱴᱷᱟᱶ ᱵᱟᱭ ᱧᱟᱢ ᱟᱠᱟᱫᱼᱟ᱾ ᱟᱵᱚᱨᱮᱱ, ᱟᱵᱚ ᱟᱹᱫᱤᱵᱟᱹᱥᱤ ᱫᱚ ᱡᱩᱢᱤᱫ ᱵᱟᱝᱛᱮ, ᱵᱟᱝ ᱫᱚ ᱚᱠᱟ ᱫᱟᱲᱮᱛᱮ ᱟᱵᱚ ᱱᱚᱝᱠᱟ ᱞᱟᱛᱟᱨ ᱨᱮᱠᱚ ᱫᱚᱦᱚ ᱟᱠᱟᱫ ᱵᱚᱱ, ᱱᱤᱛᱚᱜ ᱤᱝᱨᱮᱡᱽ ᱥᱟᱥᱚᱱ ᱠᱷᱚᱱ ᱟᱨᱚ ᱵᱟᱹᱲᱛᱤ ᱥᱟᱥᱚᱱ ᱨᱮ ᱠᱚᱵᱚᱡ ᱨᱮ ᱢᱮᱱᱟᱜ ᱵᱚᱱᱟ᱾ ᱱᱤᱛᱚᱜ ᱤᱛᱤᱦᱟᱥ ᱱᱟᱜᱟᱢ ᱨᱮ ᱴᱷᱟᱶ ᱵᱟᱹᱱᱩᱜ ᱛᱟᱵᱚᱱᱟ᱾ ᱟᱨ ᱱᱚᱣᱟ ᱡᱟᱭᱜᱟ ᱟᱵᱚ ᱟᱹᱫᱤᱵᱟᱹᱥᱤ ᱡᱚᱛᱚ ᱜᱮᱵᱚᱱ ᱩᱭᱦᱟᱹᱨᱮᱜᱼᱟ, ᱡᱟᱦᱟᱸ ᱞᱮᱠᱟ ᱡᱟᱱᱩᱣᱟᱨᱤ 1 ᱛᱟᱹᱨᱤᱠᱷ ᱥᱚᱲᱮᱠᱚᱲᱟ ᱠᱷᱚᱨᱥᱚᱣᱟ ᱨᱮᱦᱚᱸ ᱜᱩᱞᱤ ᱠᱟᱱᱰ ᱦᱩᱭ ᱞᱮᱱᱟ᱾ ᱚᱱᱟ ᱦᱚᱸ ᱱᱤᱛᱚᱜ ᱟᱵᱚ ᱫᱚ ᱚᱱᱟ ᱫᱤᱱ ᱫᱚ ᱨᱟᱹᱥᱠᱟᱹ ᱫᱤᱱ ᱵᱚᱱ ᱢᱟᱱᱟᱣᱟ, ᱢᱮᱱᱠᱷᱟᱱ ᱟᱵᱚ ᱟᱹᱫᱤᱵᱟᱹᱥᱤ ᱞᱟᱹᱜᱤᱫ ᱫᱚ ᱟᱹᱰᱤ ᱠᱚᱲᱟ ᱫᱤᱱ ᱠᱟᱱᱟ, ᱢᱟᱱᱮ ᱠᱚᱲᱟ ᱫᱤᱵᱚᱥ ᱠᱟᱱ ᱛᱟᱦᱮᱱ ᱦᱩᱱᱟᱹᱝ᱾ ᱚᱱᱠᱟᱜᱮ ᱱᱚᱣᱟ ᱡᱟᱭᱜᱟ ᱨᱮᱦᱚᱸ 6 ᱯᱷᱮᱵᱽᱨᱩᱣᱟᱨᱤ ᱜᱚᱯᱚᱡ ᱦᱩᱭ ᱟᱠᱟᱱᱟ᱾ ᱛᱚ ᱫᱩᱠ ᱫᱚ ᱱᱚᱣᱟ ᱜᱮ ᱵᱩᱡᱷᱟᱹᱜ ᱠᱟᱱᱟ, ᱛᱮᱦᱮᱧ ᱫᱷᱟᱹᱨᱤᱡ ᱱᱚᱣᱟ ᱡᱟᱭᱜᱟ ᱨᱮ 75 ᱵᱚᱨᱥᱚ ᱦᱩᱭᱱᱟ, ᱡᱚᱛᱚ ᱞᱮᱠᱟᱱ ᱱᱮᱛᱟ ᱠᱚ ᱦᱮᱡ ᱥᱮᱱ ᱟᱠᱟᱱᱟ, ᱟᱹᱰᱤᱜᱟᱱ ᱠᱟᱛᱷᱟ ᱠᱚ ᱨᱚᱲ ᱦᱚᱴᱚ ᱟᱠᱟᱫᱼᱟ, ᱢᱮᱱᱠᱷᱟᱱ ᱯᱟᱨᱞᱟᱢᱮᱱᱴ, ᱵᱤᱫᱷᱟᱱ ᱥᱚᱵᱷᱟ ᱨᱮᱫᱚ ᱱᱚᱣᱟ ᱠᱟᱛᱷᱟ ᱫᱚ ᱵᱟᱠᱚ ᱨᱟᱠᱟᱵ ᱟᱠᱟᱫᱼᱟ᱾ ᱚᱱᱟᱜᱮ ᱡᱚᱛᱚ ᱠᱷᱚᱱ ᱢᱟᱨᱟᱝ ᱠᱟᱛᱷᱟ ᱫᱚ᱾ ᱱᱚᱰᱮ ᱫᱚ ᱟᱹᱰᱤ ᱢᱟᱨᱟᱝ ᱢᱟᱨᱟᱝ ᱠᱚ ᱵᱷᱟᱥᱚᱬᱟ᱾ ᱟᱸᱡᱚᱢᱚᱜ ᱠᱟᱱᱟ ᱜᱚᱢᱠᱮ, ᱠᱤᱪᱷᱤ ᱜᱟᱱ ᱱᱮᱛᱟ ᱱᱚᱰᱮ ᱠᱷᱚᱱ ᱠᱚ ᱵᱮᱱᱟᱣ ᱟᱠᱟᱱᱟ, ᱢᱟᱱᱮ ᱛᱮᱦᱮᱧ ᱡᱤᱭᱟᱹᱛ ᱢᱟᱦᱟ ᱨᱮ ᱱᱚᱰᱮ ᱢᱟᱭᱟᱝ ᱠᱤᱨᱟᱹ ᱮᱢ ᱠᱟᱛᱮᱫ ᱠᱚ ᱱᱮᱛᱟ ᱢᱚᱱᱛᱨᱤ ᱟᱠᱟᱱᱟ᱾ ᱦᱚᱸ᱾ ᱮᱱᱛᱮ ᱨᱮᱦᱚᱸ ᱱᱚᱣᱟ ᱠᱟᱛᱷᱟ ᱵᱟᱠᱚ ᱢᱮᱱ ᱞᱩᱛᱩᱨ᱾ ᱵᱟᱠᱚ ᱢᱮᱱᱮᱜᱼᱟ, ᱱᱚᱰᱮ ᱜᱮᱠᱚ ᱨᱚᱲᱟ᱾ ᱟᱠᱚ ᱵᱤᱫᱷᱟᱱ ᱥᱚᱵᱷᱟ, ᱯᱟᱨᱞᱟᱢᱮᱱᱴ ᱠᱚᱨᱮ, ᱚᱱᱟ ᱠᱚᱨᱮ ᱫᱚ ᱵᱟᱠᱚ ᱨᱚᱲᱟ᱾ ᱟᱫᱚ ᱚᱱᱟᱜᱮ ᱩᱱᱠᱩ ᱱᱮᱛᱟ ᱫᱚ ᱟᱠᱚ ᱱᱤᱡᱮᱨᱟᱜ ᱱᱤᱛᱚᱜ ᱢᱟ ᱥᱟᱨᱛᱷᱚ, ᱱᱤᱡᱮᱨᱟᱜ ᱥᱟᱨᱛᱷᱚ, ᱱᱤᱡᱮᱨᱟᱜ ᱯᱚᱠᱮᱴ ᱜᱮᱠᱚ ᱧᱮᱞ ᱠᱮᱜᱼᱟ ᱥᱮ᱾ ᱱᱩᱠᱩ ᱫᱚ ᱡᱟᱹᱛᱤ ᱞᱟᱹᱜᱤᱫ ᱠᱚ ᱨᱚᱲᱟ, ᱢᱮᱱᱠᱷᱟᱱ ᱡᱟᱹᱛᱤ ᱞᱟᱹᱜᱤᱫ ᱫᱚ ᱵᱟᱠᱚ ᱠᱟᱹᱢᱤᱭᱟ᱾ ᱚᱱᱟ ᱫᱚ ᱥᱟᱹᱨᱤ ᱠᱟᱛᱷᱟ ᱜᱮ᱾ ᱱᱤᱛᱚᱜ ᱪᱤᱠᱤ ᱨᱮᱭᱟᱜ ᱠᱚ ᱨᱚᱲᱟ, ᱪᱤᱠᱤ ᱫᱚ ᱵᱟᱠᱚ ᱵᱟᱲᱟᱭᱟ ᱟᱠᱚ ᱦᱚᱸ᱾ ᱟᱠᱚᱨᱮᱱ ᱜᱤᱫᱽᱨᱟᱹ ᱦᱚᱸ ᱪᱤᱠᱤ ᱛᱮᱫᱚ ᱵᱟᱠᱚ ᱚᱞ ᱦᱚᱪᱚ ᱠᱚᱣᱟ᱾ ᱚᱱᱮ ᱚᱱᱠᱟᱱ ᱱᱮᱛᱟ ᱢᱮᱱᱟᱜ ᱠᱚᱣᱟ᱾ ᱚᱱᱟ ᱠᱷᱟᱹᱛᱤᱨ ᱱᱚᱣᱟ ᱴᱤᱵᱷᱤ ᱢᱟᱫᱽᱫᱷᱚᱢ ᱛᱮᱞᱤᱧ ᱢᱮᱱᱮᱜᱼᱟ, ᱟᱵᱚᱨᱮᱱ ᱦᱚᱸ ᱟᱵᱚ ᱛᱮᱜᱮ ᱢᱤᱫᱚᱜ ᱢᱟ᱾ ᱟᱨ ᱱᱚᱣᱟ ᱰᱮᱵᱷᱞᱚᱯᱢᱮᱱᱴ ᱛᱮᱦᱮᱧ ᱫᱷᱟᱹᱨᱤᱡ ᱵᱟᱝ ᱦᱩᱭ ᱟᱠᱟᱱᱟ ᱪᱮᱫ ᱠᱷᱟᱹᱛᱤᱨ? ᱟᱵᱚᱨᱮᱱ ᱱᱮᱛᱟ ᱜᱮ ᱟᱵᱚᱨᱮᱱ ᱴᱷᱤᱠᱟᱹᱬ ᱵᱟᱝ᱾ ᱟᱵᱚᱣᱟᱜ ᱱᱚᱰᱮ ᱱᱚᱣᱟ ᱜᱩᱸᱰᱩᱨᱤᱭᱟᱹ ᱴᱟᱺᱰᱤ ᱱᱤᱛᱚᱜ ᱫᱷᱟᱹᱨᱤᱡ ᱡᱟᱦᱟᱸ ᱱᱤᱛᱚᱜ ᱟᱹᱰᱤ ᱢᱟᱦᱟᱛᱚ ᱠᱚ ᱫᱚᱠᱷᱚᱞ ᱟᱠᱟᱫᱼᱟ, ᱚᱱᱟ ᱵᱚᱱ ᱧᱟᱢ ᱨᱩᱣᱟᱹᱲ ᱫᱟᱲᱮ ᱠᱟᱣᱫᱟ᱾ ᱡᱮ ᱱᱚᱣᱟ ᱜᱩᱸᱰᱩᱨᱤᱭᱟᱹ ᱜᱚᱯᱚᱡ ᱴᱟᱺᱰᱤ ᱱᱤᱛᱚᱜ ᱚᱠᱟ ᱞᱮᱠᱟ ᱡᱩᱫᱟᱹ ᱥᱟᱺᱦᱤᱡ ᱵᱮᱱᱟᱣ ᱟᱠᱟᱱᱟ, ᱱᱚᱣᱟ ᱦᱚᱨ ᱱᱤᱛᱚᱜ ᱟᱵᱚ ᱡᱷᱟᱲᱠᱷᱚᱸᱰ, ᱵᱮᱝᱜᱚᱞ, ᱟᱥᱟᱢ ᱥᱮᱫ ᱠᱷᱚᱱ ᱦᱚᱲ ᱠᱚ ᱦᱤᱡᱩᱜ ᱠᱟᱱᱟ, ᱚᱱᱟ ᱦᱚᱨ ᱨᱮᱱᱟᱜ ᱴᱷᱤᱠᱟᱹᱬ ᱵᱟᱹᱱᱩᱜᱼᱟ᱾ ᱮᱱ ᱠᱟᱛᱮ ᱨᱮᱦᱚᱸ ᱳᱰᱤᱥᱟ ᱥᱚᱨᱠᱟᱨ ᱱᱤᱛᱚᱜ ᱫᱷᱟᱹᱨᱤᱡ ᱢᱟᱱᱱᱚᱛᱟ ᱵᱟᱭ ᱮᱢ ᱟᱠᱟᱫᱼᱟ ᱡᱮ ᱱᱚᱣᱟ ᱜᱩᱸᱰᱩᱨᱤᱭᱟᱹ ᱢᱤᱫᱴᱟᱝ ᱥᱚᱦᱤᱫ ᱡᱟᱭᱜᱟ ᱢᱮᱱᱛᱮ᱾ ᱟᱫᱚ ᱱᱚᱣᱟ ᱜᱮ ᱫᱩᱠ ᱵᱩᱡᱷᱟᱹᱜᱼᱟ᱾ ᱢᱟ ᱟᱯᱮ ᱠᱚᱣᱟᱜ ᱜᱚᱲᱚ ᱥᱚᱯᱚᱦᱚᱫ ᱛᱮᱜᱮ ᱛᱤᱱᱟᱹᱜ ᱯᱮ ᱢᱟᱲᱟᱝ ᱥᱮᱫ ᱯᱮ ᱯᱟᱥᱱᱟᱣ ᱫᱟᱲᱮᱭᱟᱜ ᱠᱟᱱᱟ ᱱᱚᱣᱟ ᱱᱤᱭᱩᱡᱽ, ᱟᱨ ᱱᱤᱭᱩᱡᱽ ᱢᱟᱫᱽᱫᱷᱚᱢ ᱛᱮᱜᱮ ᱵᱟᱲᱟᱭ ᱦᱚᱪᱚ ᱠᱚᱯᱮ ᱡᱮ ᱜᱩᱸᱰᱩᱨᱤ ᱢᱤᱫᱴᱟᱝ ᱱᱚᱝᱠᱟᱱ ᱟᱱᱰᱮᱵᱷᱞᱚᱯᱢᱮᱱᱴ ᱡᱟᱭᱜᱟ ᱢᱤᱫᱴᱤᱡ ᱢᱮᱱᱟᱜᱼᱟ, ᱡᱟᱦᱟᱸ ᱨᱮ ᱟᱵᱚᱨᱮᱱ ᱵᱤᱨ ᱦᱟᱯᱲᱟᱢ ᱠᱚᱠᱚ ᱵᱚᱸᱜᱟ ᱵᱩᱨᱩ ᱟᱠᱟᱱᱟ, ᱡᱤᱣᱤ ᱠᱚ ᱫᱟᱱ ᱟᱠᱟᱫᱼᱟ, ᱢᱟᱭᱟᱝ ᱜᱟᱰᱟ ᱞᱤᱸᱡᱤ ᱟᱠᱟᱱᱟ᱾ ᱚᱱᱟ ᱡᱟᱭᱜᱟ ᱫᱚ ᱱᱤᱛᱚᱜ ᱫᱷᱟᱹᱨᱤᱡ ᱡᱟᱦᱟᱸ 75 ᱵᱚᱨᱥᱚ ᱢᱟᱲᱟᱝ ᱨᱮ ᱛᱟᱦᱮᱸ ᱠᱟᱱᱟ, ᱚᱱᱠᱟ ᱜᱮ ᱢᱮᱱᱟᱜ ᱟᱠᱟᱫᱼᱟ᱾ ᱩᱱ ᱡᱚᱠᱷᱮᱡ ᱢᱚᱦᱟᱛᱟᱵ ᱥᱚᱨᱠᱟᱨ ᱟᱨ ᱱᱤᱛᱚᱜᱤᱡ ᱱᱚᱵᱤᱱ ᱥᱚᱨᱠᱟᱨ ᱵᱷᱤᱛᱨᱤ ᱨᱮ ᱪᱮᱫ ᱯᱷᱚᱨᱚᱠ ᱵᱤᱱ ᱧᱮᱞᱮᱫᱼᱟ? ᱯᱷᱚᱨᱚᱠ ᱫᱚ ᱧᱮᱞ ᱵᱤᱱ, ᱩᱱ ᱡᱚᱦᱚᱜ ᱟᱵᱚᱨᱮᱱ ᱦᱚᱲ ᱜᱮᱠᱚ ᱢᱮᱱ ᱟᱠᱟᱫᱼᱟ, ᱟᱵᱚ ᱵᱩᱦᱤ ᱯᱚᱛᱚᱵ ᱠᱚᱨᱮ ᱵᱚ ᱯᱟᱲᱦᱟᱣ ᱧᱟᱢ ᱟᱠᱟᱫᱼᱟ ᱡᱮ ᱢᱚᱦᱛᱟᱵ ᱫᱚ ᱢᱤᱫᱴᱟᱝ ᱠᱷᱩᱱᱤ ᱛᱟᱦᱮᱸ ᱠᱟᱱᱟᱭ᱾ ᱛᱚ ᱩᱱᱤ ᱥᱚᱨᱠᱟᱨ ᱦᱚᱸ ᱟᱹᱫᱤᱵᱟᱹᱥᱤ ᱞᱟᱹᱜᱤᱫ ᱫᱚ ᱵᱮᱥ ᱜᱮ, ᱩᱱᱤ ᱫᱚ ᱱᱚᱝᱠᱟ ᱦᱩᱭ ᱟᱠᱟᱱᱟ ᱥᱮ, ᱱᱚᱣᱟ ᱨᱟᱡᱟ ᱥᱟᱥᱚᱱ ᱟᱵᱚ ᱫᱚ ᱛᱟᱦᱮᱸ ᱠᱟᱱᱟ, ᱚᱱᱟ ᱤᱫᱤ ᱠᱟᱛᱮ ᱱᱚᱣᱟ ᱚᱸᱰᱮ ᱩᱲᱤᱥᱥᱟ ᱨᱮ ᱢᱮᱥᱟ ᱞᱟᱹᱜᱤᱫ ᱮ ᱡᱳᱡᱚᱱᱟ ᱠᱮᱫ ᱠᱷᱟᱹᱛᱤᱨ ᱛᱮ ᱟᱡ ᱦᱚᱸ ᱟᱵᱚ ᱟᱹᱫᱤᱵᱟᱹᱥᱤ ᱫᱷᱚᱢᱠᱟᱣ ᱠᱮᱫ ᱵᱚᱱᱟᱭ᱾ ᱟᱫᱚ ᱩᱱ ᱡᱚᱠᱷᱚᱡ ᱥᱚᱨᱠᱟᱨ ᱟᱨ ᱱᱤᱛᱚᱜᱤᱡ ᱥᱚᱨᱠᱟᱨ, ᱱᱤᱛᱚᱜᱤᱡ ᱥᱚᱨᱠᱟᱨ ᱟᱵᱚ ᱞᱟᱹᱜᱤᱫ ᱫᱚ ᱟᱹᱰᱤ ᱪᱮᱦᱨᱟ ᱜᱮ ᱨᱚᱲᱮᱫᱼᱟᱭ ᱡᱮ ᱟᱹᱫᱤᱵᱟᱹᱥᱤ ᱞᱟᱹᱜᱤᱫ ᱫᱚ ᱟᱹᱰᱤ ᱰᱮᱵᱷᱞᱚᱯ ᱤᱧ ᱠᱟᱹᱢᱤᱭᱮᱫᱼᱟ᱾ ᱤᱠᱷᱟᱹᱱ ᱩᱠᱩᱨ ᱱᱤᱛᱚᱜ ᱫᱷᱟᱹᱨᱤᱡ ᱱᱤᱛᱚᱜ ᱱᱚᱜᱼᱚᱭ ᱟᱞᱮ ᱢᱟ ᱟᱞᱮ ᱱᱤᱡᱮ ᱟᱹᱛᱩ ᱜᱮᱞᱮ ᱦᱚᱲ ᱜᱮᱞᱮ ᱢᱮᱱᱮᱫᱼᱟ, ᱱᱚᱣᱟ ᱡᱟᱭᱜᱟ ᱜᱮ ᱟᱞᱮ ᱞᱟᱹᱜᱤᱫ ᱰᱮᱵᱷᱞᱚᱯᱢᱮᱱᱴ ᱵᱟᱭ ᱦᱩᱭ ᱟᱠᱟᱱᱟ, ᱟᱨ ᱱᱤᱛᱚᱜ ᱩᱲᱤᱥᱥᱟ ᱥᱚᱨᱠᱟᱨ ᱪᱮᱫ ᱞᱮ ᱢᱮᱛᱟᱭᱟ? ᱱᱚᱣᱟ ᱦᱚᱨ ᱨᱮᱱᱟᱜ ᱦᱩᱭ ᱟᱠᱟᱱᱟ ᱪᱮ ᱱᱚᱣᱟ ᱜᱚᱰᱟ ᱨᱮᱱᱟᱜ ᱦᱩᱭ ᱟᱠᱟᱱᱟ? ᱵᱤᱠᱟᱥ ᱢᱟ ᱟᱹᱰᱤ ᱜᱟᱱ ᱜᱮ ᱵᱤᱠᱟᱥ ᱞᱮᱠᱟᱱ ᱠᱟᱹᱢᱤ ᱦᱩᱭᱩᱜ ᱠᱟᱱᱟ᱾ ᱱᱚᱰᱮ ᱡᱟᱦᱟᱸ ᱛᱤᱱᱟᱹᱜ ᱦᱚᱲ ᱠᱚ ᱵᱚᱸᱜᱟ ᱵᱩᱨᱩᱭᱮᱱᱟ, ᱵᱚᱸᱜᱟ ᱫᱤᱥᱚᱢ ᱠᱚ ᱪᱟᱞᱟᱣ ᱮᱱᱟ, ᱚᱱᱟ ᱜᱩᱞᱤ ᱛᱮᱠᱚ ᱵᱟᱡᱟᱣ ᱮᱱᱟ, ᱩᱱᱠᱩ ᱱᱤᱛᱚᱜ ᱫᱷᱟᱹᱨᱤᱡ ᱢᱟᱱᱮ ᱥᱚᱦᱤᱫ ᱵᱤᱨ ᱩᱱᱠᱩ ᱥᱚᱢᱢᱟᱱ ᱵᱟᱭ ᱮᱢ ᱟᱠᱟᱫ ᱠᱚᱣᱟ, ᱡᱟᱦᱟᱸ ᱠᱷᱟᱹᱛᱤᱨ ᱛᱮ ᱟᱹᱫᱤᱵᱟᱹᱥᱤ ᱞᱟᱹᱜᱤᱫ ᱚᱱᱟ ᱫᱚ ᱟᱹᱰᱤ ᱢᱟᱨᱟᱝ ᱟᱱᱟᱴ ᱮᱴᱠᱮᱴᱚᱬᱮ ᱠᱟᱛᱷᱟ ᱠᱟᱱ ᱜᱮᱭᱟ, ᱡᱮ ᱱᱚᱣᱟ ᱨᱚᱲ ᱜᱮ ᱵᱟᱝ ᱜᱟᱱᱚᱜᱼᱟ᱾ ᱟᱵᱚᱨᱮᱱ ᱦᱚᱲ, ᱟᱵᱚᱨᱮᱱ ᱱᱤᱛᱚᱜ ᱥᱚᱨᱠᱟᱨ ᱟᱵᱚ ᱧᱩᱛᱩᱢ ᱛᱮ ᱡᱩᱫᱤ ᱟᱹᱰᱤᱜᱟᱱ ᱠᱟᱛᱷᱟ ᱨᱚᱲᱮᱫᱼᱟ, ᱱᱤᱛᱚᱜ ᱟᱵᱚᱨᱮᱱ ᱵᱤᱨ ᱦᱟᱯᱲᱟᱢ ᱠᱚ ᱧᱩᱛᱩᱢ ᱛᱮ ᱢᱤᱫᱴᱟᱝ ᱢᱟᱱᱱᱚᱛᱟ ᱵᱟᱭ ᱮᱢ ᱫᱟᱲᱮ ᱟᱠᱟᱫ ᱠᱚᱣᱟ ᱛᱮᱦᱮᱧ᱾ ᱥᱚᱦᱤᱫ ᱫᱤᱵᱚᱥ ᱢᱟᱱᱱᱚᱛᱟ ᱵᱟᱭ ᱮᱢ ᱫᱟᱲᱮ ᱟᱠᱟᱫᱼᱟ᱾ ᱚᱱᱟ ᱠᱷᱟᱹᱛᱤᱨ ᱚᱱᱟ ᱠᱚ ᱫᱩᱠ ᱵᱩᱡᱷᱟᱹᱜ ᱠᱟᱱᱟ᱾ ᱟᱵᱚ ᱱᱚᱜᱼᱚᱭ ᱛᱮᱦᱮᱧ ᱱᱚᱣᱟ ᱜᱩᱸᱰᱩᱨᱤᱭᱟᱹ ᱴᱟᱺᱰᱤ ᱛᱮ ᱡᱚᱛᱚ ᱜᱮᱵᱚᱱ ᱦᱮᱡ ᱟᱠᱟᱱᱟ᱾ ᱱᱚᱣᱟ ᱜᱩᱸᱰᱩᱨᱤᱭᱟᱹ ᱴᱟᱺᱰᱤ ᱫᱚ 1949 ᱢᱚᱥᱤᱦᱟ ᱨᱮ ᱱᱚᱰᱮ ᱜᱩᱸᱰᱩᱨᱤᱭᱟᱹ ᱢᱟᱯᱟᱜ ᱜᱚᱯᱚᱡ ᱦᱩᱭ ᱞᱮᱱᱟ᱾ ᱩᱱ ᱡᱚᱦᱚᱜ ᱫᱚ ᱩᱱᱠᱩ ᱤᱝᱨᱮᱡᱽ ᱠᱚᱦᱚᱸ ᱠᱚ ᱛᱟᱦᱮᱸ ᱠᱟᱱᱟ᱾ ᱟᱨ ᱡᱟᱦᱳ, ᱤᱧ ᱦᱚᱸ ᱧᱮᱞ ᱢᱟ ᱵᱟᱹᱧ ᱧᱮᱞ ᱟᱠᱟᱫᱼᱟ, ᱟᱫᱚ ᱠᱚ ᱞᱟᱹᱭᱟ ᱵᱟᱝᱟ ᱜᱩᱸᱰᱩᱨᱤᱭᱟᱹ ᱢᱤᱲᱤ ᱦᱩᱭ ᱞᱮᱱᱟ, ᱢᱤᱲᱤ ᱦᱩᱭ ᱞᱮᱱᱟ, ᱚᱱᱟ ᱢᱤᱲᱤ ᱨᱮᱜᱮ ᱱᱚᱰᱮ ᱠᱚ ᱢᱟᱯᱟᱜ ᱜᱚᱯᱚᱡ ᱞᱮᱱᱟ᱾ ᱡᱟᱦᱟᱸ ᱞᱮᱠᱟ ᱥᱮᱫᱟᱭ ᱟᱵᱚ ᱵᱚᱱ ᱯᱟᱲᱦᱟᱣᱟ, ᱤᱛᱤᱦᱟᱥ ᱠᱚᱨᱮ ᱡᱟᱞᱤᱭᱟᱱᱣᱟᱞᱟ ᱦᱚᱛᱭᱟᱵᱟᱜᱽ ᱦᱚᱛᱭᱟᱠᱟᱱᱰᱚ, ᱚᱱᱠᱟᱜᱮ ᱟᱵᱚ ᱱᱚᱣᱟ ᱜᱩᱸᱰᱩᱨᱤᱭᱟᱹ ᱨᱮᱦᱚᱸ ᱦᱩᱭ ᱞᱮᱱᱟ᱾ ᱟᱨ ᱱᱚᱰᱮ ᱫᱚ ᱟᱵᱚ ᱟᱹᱫᱤᱢ ᱠᱚᱜᱮ ᱡᱚᱛᱚ ᱠᱚ ᱥᱚᱦᱤᱫ ᱞᱮᱱᱟ, ᱱᱚᱰᱮ ᱡᱚᱛᱚ ᱡᱤᱵᱚᱱ ᱠᱚ ᱫᱟᱱ ᱞᱮᱜᱼᱟ᱾ ᱟᱨ ᱟᱵᱚᱨᱤᱱ ᱦᱚᱲ ᱠᱚ ᱡᱟᱦᱟᱸ ᱱᱚᱰᱮ ᱠᱚ ᱢᱟᱯᱟᱜ ᱜᱚᱯᱚᱡ ᱦᱩᱭᱮᱱᱟ, ᱚᱸᱰᱮ ᱫᱚ ᱟᱵᱚᱨᱤᱱ ᱦᱚᱲ ᱜᱮ ᱱᱚᱰᱮ ᱠᱚ ᱜᱚᱡ ᱚᱪᱚ ᱞᱮᱱᱟ᱾ ᱟᱨ ᱚᱱᱟᱜᱮ ᱛᱮᱦᱮᱧ ᱫᱷᱟᱹᱨᱤᱡ ᱟᱵᱚ ᱵᱚᱱ ᱩᱭᱦᱟᱹᱨ ᱫᱚᱦᱚᱭ ᱞᱟᱹᱜᱤᱫ ᱛᱮ ᱱᱚᱜᱼᱚᱭ ᱛᱮᱦᱮᱧ ᱯᱷᱮᱵᱽᱨᱩᱣᱟᱨᱤ, ᱱᱚᱜᱼᱚᱭ ᱛᱮᱦᱮᱧ ᱦᱩᱭᱮᱱᱟ ᱯᱷᱮᱵᱽᱨᱩᱣᱟᱨᱤ 6 ᱛᱟᱹᱨᱤᱠᱷ᱾ ᱱᱚᱣᱟ 6 ᱛᱟᱹᱨᱤᱠᱷ ᱨᱮ ᱱᱚᱝᱠᱟ ᱦᱩᱭ ᱞᱮᱱᱟ, ᱩᱱᱠᱩ ᱠᱚᱣᱟᱜ ᱡᱤᱣᱤ ᱡᱤᱵᱚᱱ ᱠᱚ ᱥᱮᱨᱢᱟ ᱥᱚᱨᱚᱜᱽᱯᱩᱨᱤ ᱨᱮ ᱱᱤᱨᱟᱹᱭ ᱨᱮ ᱛᱟᱦᱮᱱ ᱞᱟᱹᱜᱤᱫ ᱛᱮ ᱛᱮᱦᱮᱧ ᱟᱵᱚ ᱩᱱᱠᱩ ᱵᱚᱱ ᱵᱚᱸᱜᱟ ᱵᱩᱨᱩ ᱟᱠᱚ ᱠᱟᱱ ᱜᱮᱭᱟ᱾ ᱛᱚᱵᱮ ᱱᱚᱣᱟ ᱵᱷᱟᱨᱚᱛ ᱫᱤᱥᱚᱢ ᱨᱮ ᱟᱵᱚ ᱢᱟ ᱵᱷᱟᱨᱚᱛ ᱫᱤᱥᱚᱢ 1947 ᱢᱚᱥᱤᱦᱟ ᱨᱮ ᱥᱟᱹᱫᱷᱤᱱ ᱠᱟᱛᱮ ᱨᱮᱦᱚᱸ ᱡᱚᱛᱚ ᱞᱮᱠᱟᱱᱟᱜ ᱮᱴᱟᱜ ᱠᱚᱣᱟᱜ ᱢᱟ ᱡᱚᱛᱚᱣᱟᱜ ᱜᱮ ᱵᱮᱱᱟᱜ ᱠᱟᱱᱟ, ᱢᱚᱱᱫᱤᱨ, ᱢᱚᱥᱡᱤᱫ, ᱢᱚᱴᱷᱚ, ᱟᱨ ᱟᱵᱚᱣᱟᱜ ᱫᱚ ᱛᱤᱥ ᱨᱮᱦᱚᱸ ᱪᱮᱫ ᱦᱚᱸ ᱱᱚᱜᱼᱚᱭ ᱟᱵᱚ ᱞᱟᱹᱜᱤᱫ ᱫᱚ ᱥᱚᱨᱠᱟᱨ ᱱᱤᱛ ᱫᱷᱟᱹᱨᱤᱡ ᱵᱟᱭ ᱮᱢᱚᱜ ᱠᱟᱱᱟ᱾ ᱟᱵᱚ ᱫᱚ ᱟᱵᱚ ᱛᱮᱫ ᱛᱮ ᱡᱟᱦᱟᱸ ᱱᱚᱣᱟ ᱠᱚᱵᱚᱱ ᱢᱟᱱᱟᱣᱮᱫᱼᱟ, ᱤᱠᱷᱟᱹᱱ ᱱᱚᱜᱼᱚᱭ ᱥᱟᱫᱷᱤᱱᱚᱛᱟᱨ ᱱᱚᱜᱼᱚᱭ ᱡᱮ 75 ᱵᱚᱨᱥᱚ ᱪᱟᱞᱟᱣᱮᱱᱟ, ᱫᱤᱠᱩ ᱠᱚᱫᱚ ᱟᱡᱟᱫᱤ ᱠᱚ ᱯᱟᱞᱚᱱᱮᱜᱼᱟ 75 ᱵᱚᱨᱥᱚ, ᱤᱠᱷᱟᱹᱱ ᱟᱵᱚ ᱫᱚ ᱱᱩᱱᱟᱹᱜ ᱫᱤᱱ ᱦᱩᱭᱮᱱ ᱨᱮᱦᱚᱸ ᱟᱵᱚ ᱞᱟᱹᱜᱤᱫ ᱛᱮᱫᱚ ᱪᱮᱫ ᱦᱚᱸ ᱵᱟᱹᱱᱩᱜ ᱟᱱᱟ᱾ ᱱᱚᱣᱟ ᱠᱚᱜᱮ ᱟᱹᱰᱤ ᱫᱩᱠ ᱨᱮᱭᱟᱜ ᱠᱟᱛᱷᱟ᱾ ᱪᱮᱫ ᱞᱮᱠᱟᱨᱮ ᱟᱵᱚ ᱦᱚᱲ ᱵᱚᱱ ᱡᱩᱢᱤᱫᱚᱜᱼᱟ, ᱟᱨ ᱵᱚᱱ ᱡᱩᱢᱤᱫ ᱞᱮᱱᱠᱷᱟᱱ ᱟᱵᱚᱣᱟᱜ ᱱᱚᱣᱟ ᱠᱚᱵᱚᱱ ᱟᱹᱜᱩ ᱡᱚᱝᱟᱜᱼᱟ, ᱛᱚᱵᱮ ᱟᱵᱚ ᱞᱟᱹᱜᱤᱫ ᱛᱮ ᱡᱟᱦᱟᱸ ᱦᱤᱡᱩᱜ ᱠᱟᱱᱟ, ᱚᱱᱟ ᱫᱚ ᱮᱴᱟᱜᱟᱜ ᱠᱚᱨᱮ ᱜᱮ ᱠᱷᱚᱨᱪᱚᱜ ᱠᱟᱱᱟ ᱟᱨ ᱟᱠᱚ ᱞᱟᱹᱜᱤᱫ ᱜᱮᱠᱚ ᱵᱮᱱᱟᱣᱮᱫᱼᱟ᱾ ᱟᱵᱚ ᱫᱚ ᱫᱤᱱ ᱜᱮ ᱮᱲᱮ ᱟᱠᱟ ᱜᱮ ᱢᱮᱱᱟᱜ ᱵᱚᱱᱟ᱾ ᱟᱵᱚ ᱡᱩᱫᱤ ᱵᱚᱱ ᱡᱩᱢᱤᱫᱚᱜᱼᱟ, ᱮᱱᱠᱷᱟᱱ ᱡᱩᱢᱤᱫ ᱫᱟᱲᱮ ᱛᱮᱜᱮ ᱟᱵᱚ ᱚᱱᱟ ᱠᱚ ᱟᱵᱚ ᱦᱚᱸᱵᱚᱱ ᱟᱹᱜᱩᱭᱟ ᱟᱨ ᱟᱵᱚ ᱱᱚᱰᱮ ᱦᱚᱸ ᱟᱵᱚᱣᱟᱜ ᱱᱚᱣᱟ ᱠᱚ ᱵᱮᱱᱟᱜᱼᱟ᱾ ᱵᱮᱱᱟᱣ ᱞᱮᱱᱠᱷᱟᱱ ᱟᱵᱚ ᱦᱚᱸ ᱱᱚᱣᱟ ᱠᱚ ᱱᱚᱝᱠᱟ ᱜᱮ ᱩᱱᱠᱩ ᱞᱮᱠᱟ ᱵᱚᱱ ᱢᱟᱱᱟᱣ ᱢᱟᱵᱚᱱ ᱢᱟᱱᱟᱣᱮᱫ ᱜᱮᱭᱟ, ᱮᱱᱠᱷᱟᱱ ᱟᱨᱦᱚᱸ ᱵᱷᱟᱹᱜᱤ ᱞᱮᱠᱟ ᱵᱚᱱ ᱢᱟᱱᱟᱣᱟ᱾ ᱱᱚᱰᱮ ᱫᱚ ᱵᱷᱟᱨᱚᱛ ᱥᱟᱹᱫᱷᱤᱱᱟᱜ ᱢᱟᱲᱟᱝ ᱨᱮ ᱟᱹᱯᱱᱟᱹᱛ ᱜᱮ ᱢᱤᱫᱴᱟᱝ ᱢᱚᱭᱩᱨᱵᱷᱚᱸᱡᱽ ᱥᱴᱮᱴ ᱛᱟᱦᱮᱸ ᱠᱟᱱᱟ, ᱢᱚᱭᱩᱨᱵᱷᱚᱸᱡᱽ ᱥᱴᱮᱴ ᱛᱟᱦᱮᱸ ᱠᱟᱱᱟ᱾ ᱡᱚᱠᱷᱚᱱ ᱨᱟᱡᱽᱛᱚᱱᱛᱨᱚ ᱪᱟᱵᱟᱜ ᱠᱟᱱᱟ, ᱜᱚᱱᱚᱛᱚᱱᱛᱨᱚ ᱦᱤᱡᱩᱜ ᱠᱟᱱᱟ, ᱨᱟᱡᱟ ᱠᱚ ᱡᱚᱛᱚ ᱢᱩᱪᱟᱹᱫ ᱠᱟᱛᱮ ᱱᱩᱠᱩ ᱜᱚᱱᱚᱛᱚᱱᱛᱨᱚ ᱛᱮᱠᱚ ᱦᱮᱡ ᱮᱱᱟ᱾ ᱮᱱᱠᱷᱟᱱ ᱨᱟᱡᱟ ᱟᱵᱚ ᱵᱷᱚᱸᱡᱽ ᱫᱤᱥᱚᱢ ᱱᱚᱣᱟ ᱚᱠᱟ ᱨᱮᱵᱚᱱ ᱢᱮᱥᱟᱭᱟ? ᱚᱱᱟ ᱞᱟᱹᱜᱤᱫ ᱥᱩᱱᱟᱹᱨᱟᱢᱟᱜ ᱟᱹᱭᱩᱨ ᱛᱮ ᱵᱷᱚᱸᱡᱽ ᱨᱟᱡᱟ ᱵᱟᱹᱨᱤᱯᱟᱫᱟ ᱠᱚ ᱪᱟᱞᱟᱣ ᱮᱱᱟ, ᱠᱩᱲᱤ ᱞᱟᱭ ᱠᱚᱲᱟ ᱞᱟᱭ ᱰᱮᱠᱪᱤ ᱫᱟᱠᱟ ᱮᱢᱟᱱ ᱥᱟᱢᱟᱱ ᱥᱟᱵ ᱠᱟᱛᱮ ᱵᱷᱚᱸᱡᱽ ᱫᱤᱥᱚᱢ ᱫᱚ ᱡᱩᱫᱤ ᱢᱮᱥᱟᱜᱼᱟ, ᱵᱤᱦᱟᱨ ᱛᱩᱞᱩᱡ ᱢᱮᱥᱟᱜ ᱢᱟ, ᱩᱲᱤᱥᱥᱟ ᱨᱮᱫᱚ ᱵᱟᱝᱟ᱾ ᱪᱮᱫᱟᱜ? ᱩᱲᱤᱥᱥᱟ ᱨᱮᱫᱚ ᱟᱵᱚᱨᱮᱱ ᱦᱚᱲ ᱵᱟᱹᱱᱩᱜ ᱠᱚᱣᱟ, ᱵᱤᱦᱟᱨ ᱨᱮᱫᱚ ᱟᱵᱚᱨᱮᱱ ᱦᱚᱲ ᱢᱮᱱᱟᱜ ᱠᱚᱣᱟ, ᱚᱱᱛᱮ ᱨᱮᱜᱮ ᱢᱮᱥᱟᱜᱼᱟ᱾ ᱱᱚᱣᱟ ᱫᱟᱹᱵᱤ ᱛᱟᱦᱮᱸ ᱠᱟᱱᱟ ᱢᱚᱭᱩᱨᱵᱷᱚᱸᱡᱽ ᱨᱟᱡᱟ ᱴᱷᱮᱱ᱾ ᱮᱱᱠᱷᱟᱱ ᱠᱚ 4 ᱛᱟᱹᱨᱤᱠᱷ ᱠᱚ ᱪᱟᱞᱟᱣᱮᱱᱟ, 5 ᱛᱟᱹᱨᱤᱠᱷ ᱠᱚ ᱨᱩᱣᱟᱹᱲ ᱦᱮᱡ ᱮᱱᱟ᱾ ᱵᱟᱭᱫᱟ ᱴᱟᱺᱰᱤ ᱨᱮᱠᱚ ᱢᱤᱴᱤᱝ ᱠᱮᱜᱼᱟ, ᱚᱸᱰᱮ ᱦᱮᱸᱥᱟᱜ ᱵᱩᱴᱟᱹ ᱨᱮ, ᱚᱸᱰᱮ ᱠᱚ ᱡᱟᱣᱨᱟ ᱟᱠᱟᱱᱟ, ᱚᱸᱰᱮ 144 ᱮ ᱡᱟᱹᱨᱤ ᱠᱮᱜᱼᱟ᱾ ᱛᱟᱨ ᱢᱟᱱᱮ ᱚᱠᱟᱨᱮ ᱟᱵᱚ ᱡᱟᱣᱨᱟᱜᱼᱟ? ᱜᱩᱸᱰᱩᱨᱤᱭᱟᱹ ᱴᱟᱺᱰᱤ ᱨᱮ ᱟᱵᱚ ᱡᱟᱣᱨᱟᱜᱼᱟ, ᱦᱟᱱᱛᱮ ᱢᱟ ᱵᱟᱹᱫᱽ ᱜᱟᱹᱲᱭᱟᱹ ᱜᱟᱰᱟ ᱢᱮᱱᱟᱜ, ᱱᱚᱛᱮ ᱦᱟᱱᱛᱮ ᱢᱟ ᱫᱷᱤᱨᱤ᱾ ᱛᱟᱭᱚᱢ ᱤᱱᱟᱹ ᱦᱤᱡᱩᱜ ᱤᱭᱟᱹ ᱴᱷᱟᱹᱣᱠᱟᱹᱭᱮᱱᱟ ᱠᱚ ᱵᱷᱤᱸᱫᱟᱹᱲᱚᱜ ᱵᱮᱲᱟ ᱨᱮ, ᱛᱟᱭᱚᱢ ᱠᱚ ᱡᱟᱣᱨᱟᱭᱮᱱᱟ ᱟᱞᱮ ᱴᱷᱮᱱ ᱫᱚ ᱟᱹᱭᱩᱵ ᱠᱚ ᱨᱩᱢ ᱠᱮᱫ ᱠᱚᱣᱟ 4 ᱛᱟᱹᱨᱤᱠᱷ᱾ ᱚᱱᱟ ᱠᱚ ᱢᱟᱥᱮ ᱵᱚᱸᱜᱟ ᱠᱚ ᱰᱟᱠᱟᱣ ᱠᱚᱣᱟ ᱵᱚᱱ, ᱪᱮᱫ ᱞᱮᱠᱟ ᱮᱨᱮ ᱥᱟᱹᱜᱩᱱ᱾ ᱛᱟᱭᱚᱢ ᱵᱚᱸᱜᱟ ᱠᱚ ᱞᱟᱹᱭᱮᱜᱼᱟ ᱥᱮᱸᱜᱮᱞ ᱜᱮ ᱡᱩᱞᱩᱜ ᱠᱟᱱᱟ᱾ ᱮᱱᱠᱷᱟᱱ 5 ᱛᱟᱹᱨᱤᱠᱷ ᱠᱚ ᱚᱱᱠᱟ ᱠᱚ ᱞᱟᱹᱭ ᱠᱮᱫ ᱠᱷᱟᱱ, ᱛᱟᱭᱚᱢ 6 ᱛᱟᱹᱨᱤᱠᱷ ᱫᱚ ᱥᱮᱛᱟᱜ ᱠᱷᱚᱱ ᱜᱚᱴᱟ ᱯᱟᱲᱟ ᱠᱷᱚᱱ ᱮᱠᱫᱚᱢ ᱦᱚᱲ ᱠᱚ ᱟᱨᱮᱲ ᱪᱟᱸᱰᱟ, ᱟᱜ ᱥᱟᱨ, ᱛᱩᱢᱫᱟᱜ ᱴᱟᱢᱟᱠ, ᱥᱟᱡᱽ ᱵᱟᱡᱽ ᱦᱚᱨᱚᱜ ᱠᱟᱛᱮ ᱠᱚ ᱦᱤᱡᱩᱜ ᱠᱟᱱᱟ ᱜᱩᱰᱩᱨᱤᱭᱟᱹ ᱴᱟᱺᱰᱤ ᱛᱮ᱾ ᱟᱫᱚ ᱩᱱ ᱡᱚᱦᱚᱜ ᱜᱩᱰᱩᱨᱤᱭᱟᱹ ᱴᱟᱺᱰᱤ ᱠᱚ ᱦᱤᱡᱩᱜ ᱠᱟᱱ ᱠᱷᱟᱱ, ᱜᱟᱰᱟ ᱱᱚᱣᱟ ᱯᱟᱦᱴᱟ ᱢᱟ ᱵᱟᱹᱫᱽ ᱜᱮ, ᱦᱟᱱᱛᱮ ᱢᱟ ᱤᱪᱟᱹᱜ ᱜᱷᱩᱴᱩ ᱴᱟᱺᱰᱤ ᱨᱮ ᱤᱭᱟᱹ ᱫᱚᱠᱚ ᱛᱤᱸᱜᱩ ᱠᱟᱫᱟ, ᱱᱚᱣᱟ ᱢᱚᱴᱚᱨ ᱥᱟᱭᱠᱮᱞ, ᱴᱨᱟᱠ ᱜᱟᱹᱰᱤ ᱫᱚ᱾ ᱮᱱᱠᱷᱟᱱ ᱟᱠᱚ ᱫᱚᱠᱚ ᱯᱟᱨᱚᱢ ᱦᱮᱡ ᱮᱱᱟ ᱚᱱᱟ ᱟᱞᱮ ᱴᱷᱮᱱᱟᱜ ᱡᱟᱦᱮᱨ ᱥᱮᱫ ᱛᱮ᱾ ᱡᱟᱦᱮᱨ ᱥᱮᱫ ᱛᱮᱠᱚ ᱨᱟᱠᱟᱵ ᱮᱱᱟ, ᱦᱮᱸᱥᱟᱜ ᱵᱩᱴᱟᱹ ᱦᱟᱸᱰᱮ ᱵᱟᱹᱫᱽ ᱴᱟᱺᱰᱤ ᱡᱟᱦᱟᱸ ᱨᱮ ᱛᱮᱦᱮᱧ ᱵᱚᱱ ᱪᱟᱞᱟᱣ ᱠᱟᱱᱟ ᱚᱸᱰᱮ᱾ ᱮᱱᱠᱷᱟᱱ ᱚᱸᱰᱮ ᱠᱚ ᱢᱤᱴᱤᱝᱮᱜᱼᱟ, ᱚᱸᱰᱮ ᱦᱚᱸ 144 ᱠᱚ ᱡᱟᱹᱨᱤ ᱠᱮᱜᱼᱟ, ᱵᱟᱠᱚ ᱪᱟᱞᱟᱜ ᱠᱟᱱ ᱠᱷᱟᱱ ᱦᱚᱲ ᱠᱚ ᱜᱩᱞᱤ ᱠᱮᱫ ᱠᱚᱣᱟ᱾ ᱜᱩᱞᱤ ᱠᱮᱫ ᱠᱚᱣᱟ ᱠᱚ᱾ ᱚᱱᱟ ᱫᱚ ᱚᱱᱟ ᱚᱠᱛᱚ ᱨᱮ ᱛᱟᱦᱮᱸ ᱠᱟᱱᱟ, ᱮᱥᱰᱤᱳ ᱫᱚ ᱚᱢᱚᱨ ᱥᱤᱝ ᱮ ᱛᱟᱦᱮᱸ ᱠᱟᱱᱟ ᱨᱟᱭᱨᱚᱝᱯᱩᱨ ᱨᱮ, ᱟᱨ ᱢᱚᱱᱛᱨᱤ ᱫᱚ ᱦᱚᱨᱮ ᱠᱨᱤᱥᱱᱚ ᱢᱚᱦᱛᱟᱵ ᱮ ᱛᱟᱦᱮᱸ ᱠᱟᱱᱟ, ᱟᱨ ᱥᱚᱨᱫᱟᱨ ᱵᱚᱞᱞᱚᱵᱷ ᱵᱷᱟᱭ ᱯᱚᱴᱮᱞ ᱫᱚ ᱩᱱᱤ ᱫᱚ ᱫᱤᱥᱚᱢ ᱜᱚᱢᱠᱮ ᱛᱟᱦᱮᱸ ᱠᱟᱱᱟ᱾ ᱮᱱᱠᱷᱟᱱ ᱱᱩᱠᱩᱣᱟᱜ ᱟᱸᱫᱮ ᱞᱮᱠᱟᱛᱮ ᱱᱚᱰᱮ ᱜᱩᱞᱤ ᱪᱟᱞᱟᱣ ᱮᱱᱟ᱾ ᱱᱚᱰᱮ ᱱᱩᱱᱟᱹᱝ ᱠᱚ ᱜᱩᱞᱤ ᱟᱠᱟᱫ ᱠᱚᱣᱟ, ᱜᱚᱡ ᱟᱠᱟᱫ ᱠᱚᱣᱟ ᱠᱚ, ᱱᱚᱣᱟ ᱢᱮᱱ ᱨᱮᱭᱟᱜ ᱠᱟᱛᱷᱟ ᱵᱟᱝ ᱠᱟᱱᱟ᱾ ᱟᱹᱫᱤᱵᱟᱹᱥᱤ ᱫᱚ ᱛᱮᱦᱮᱧ ᱡᱟᱦᱟᱸ ᱨᱮᱜᱮ ᱵᱚᱱ ᱡᱟᱣᱨᱟᱜ ᱠᱟᱱᱟ ᱦᱚᱠ ᱞᱟᱹᱜᱤᱫ, ᱚᱱᱟ ᱨᱮᱠᱚ ᱜᱩᱞᱤᱭᱮᱫ ᱵᱚᱱᱟ᱾ ᱜᱩᱸᱰᱩᱨᱤᱭᱟᱹ ᱦᱩᱭᱩᱜ, ᱚᱱᱟ ᱠᱷᱚᱨᱥᱚᱶᱟ ᱦᱩᱭᱩᱜ, ᱪᱮ ᱰᱩᱵᱨᱤ ᱦᱩᱭᱩᱜ, ᱪᱮ ᱡᱟᱦᱟᱸ ᱜᱮ ᱱᱤᱛᱚᱜ ᱜᱚᱴᱟ ᱠᱚ ᱞᱟᱜᱟᱭᱮᱫ ᱵᱚᱱᱟ᱾ ᱟᱵᱚᱣᱟᱜ ᱡᱩᱢᱤᱫ ᱵᱟᱹᱱᱩᱜ ᱟᱹᱱᱤᱡ, ᱡᱩᱢᱤᱫ ᱵᱟᱹᱱᱩᱜ ᱟᱹᱱᱤᱡ᱾ ᱱᱤᱛᱚᱜ ᱛᱤᱱᱟᱹᱜ ᱵᱚᱱ ᱚᱞ ᱯᱟᱲᱦᱟᱜ ᱠᱟᱱᱟ, ᱦᱚᱲ ᱩᱱᱟᱹᱜ ᱵᱚᱱ ᱵᱚᱠᱟᱜ ᱠᱟᱱᱟ᱾ ᱮᱠᱫᱚᱢ ᱥᱮᱫᱟᱭ ᱦᱚᱲ ᱵᱟᱠᱚ ᱚᱞ ᱯᱟᱲᱦᱟᱣᱟ, ᱦᱟᱥᱟ, ᱵᱷᱟᱥᱟ, ᱡᱟᱹᱛᱤ, ᱫᱷᱚᱨᱚᱢ ᱠᱚ ᱫᱩᱜ ᱫᱚᱦᱚ ᱞᱮᱜᱼᱟ᱾ ᱱᱤᱛᱚᱜ ᱫᱤᱱᱟᱹᱢ ᱵᱚᱱ ᱚᱞ ᱯᱟᱲᱦᱟᱜ ᱠᱟᱱᱟ, ᱫᱤᱠᱩ ᱥᱮᱫ ᱵᱚᱱ ᱜᱚᱭᱚᱱᱚᱜ ᱠᱟᱱ, ᱥᱟᱱᱛᱟᱲᱟᱜ ᱢᱟᱵᱚᱱ ᱞᱟᱡᱟᱜ ᱠᱟᱱᱟ᱾ ᱟᱫᱚ ᱛᱮᱦᱮᱧ ᱱᱚᱜᱼᱚ ᱱᱟ ᱠᱚ ᱦᱟᱯᱲᱟᱢ ᱠᱚ ᱡᱟᱦᱟᱸ ᱱᱚᱰᱮ ᱜᱩᱰᱩᱨᱤᱭᱟᱹ ᱠᱚ ᱜᱚᱯᱚᱡ ᱟᱠᱟᱱᱟ, ᱜᱚᱡ ᱟᱠᱟᱱᱟ, ᱱᱩᱠᱩ ᱟᱹᱰᱤ ᱫᱤᱞᱟᱱ ᱠᱚ ᱠᱟᱱᱟ᱾ ᱟᱨ ᱱᱚᱣᱟ ᱫᱚ ᱜᱩᱨᱩ ᱜᱚᱢᱠᱮ ᱜᱮ ᱵᱮᱨᱮᱫ ᱦᱚᱴᱚ ᱟᱠᱟᱫ᱾ ᱚᱱᱟ ᱚᱠᱛᱚ ᱨᱮ ᱤᱧ ᱫᱚ 5 ᱠᱞᱟᱥ ᱨᱤᱧ ᱚᱞᱚᱜᱼᱟ᱾ ᱱᱚᱰᱮ ᱫᱤᱥᱚᱢ ᱡᱟᱦᱟᱸ ᱵᱟᱠᱷᱩᱞ ᱢᱮᱱᱟᱜ, ᱱᱚᱰᱮ ᱦᱮᱡ ᱮᱱᱟ ᱤᱧ ᱨᱮᱱ ᱪᱮᱞᱟ ᱥᱟᱶᱛᱮ᱾ ᱚᱱᱟ ᱱᱚᱰᱮ ᱜᱩᱰᱩᱨᱤᱭᱟᱹ ᱡᱟᱦᱟᱸ ᱠᱚ ᱡᱤᱭᱟᱹᱛ ᱟᱠᱟᱱᱟ, ᱜᱚᱡ ᱟᱠᱟᱱᱟ, ᱱᱩᱠᱩ ᱵᱚᱱ ᱢᱟᱱᱟᱣ ᱠᱚᱣᱟ᱾ ᱟᱨ ᱚᱱᱟ ᱡᱟᱦᱟᱸ ᱡᱤᱣᱤ ᱩᱢᱟᱹᱲ ᱢᱤᱫᱩᱱ ᱢᱮᱱᱛᱮ ᱢᱤᱫᱴᱟᱝ ᱜᱤᱨᱟᱹ ᱥᱟᱠᱟᱢᱮ ᱚᱞ ᱞᱮᱜᱼᱟ, ᱟᱨ ᱩᱱ ᱠᱷᱚᱱ ᱜᱮ ᱢᱟᱱᱟᱣ ᱢᱟᱱᱛᱤ ᱪᱟᱞᱟᱜ ᱠᱟᱱᱟ᱾ ᱟᱨ ᱩᱱ ᱡᱚᱦᱚᱜ 100 ᱴᱟᱠᱟᱭ ᱮᱢ ᱞᱮᱜᱼᱟ᱾ ᱟᱫᱚ ᱚᱱᱟᱛᱮ ᱛᱮᱦᱮᱧ ᱟᱵᱚ ᱵᱟᱵᱚᱱ ᱵᱟᱧᱪᱟᱣᱟ ᱥᱮ, ᱟᱵᱚ ᱠᱚ ᱞᱟᱜᱟ ᱵᱚᱱᱟ᱾ ᱟᱵᱚ ᱫᱚ ᱚᱞ ᱯᱟᱲᱦᱟᱣ ᱛᱮᱫᱚ ᱵᱚᱱ ᱚᱞ ᱯᱟᱲᱦᱟᱣ ᱠᱟᱱᱟ, ᱢᱟᱲᱟᱝ ᱦᱤᱥᱟᱹᱵ ᱛᱮᱫᱚ ᱰᱷᱮᱨ ᱜᱟᱱ ᱜᱮ, ᱢᱮᱱᱠᱷᱟᱱ ᱱᱤᱛᱚᱜ ᱚᱱᱠᱟ ᱵᱚᱱ ᱚᱞ ᱯᱟᱲᱦᱟᱣ ᱠᱟᱱᱟ, ᱜᱟᱥᱮᱨ ᱟᱠᱟᱱᱟ ᱵᱚᱱ, ᱢᱟᱱᱮ ᱥᱟᱱᱛᱟᱲᱚᱜ ᱫᱚᱵᱚᱱ ᱞᱟᱡᱟᱣ ᱠᱟᱱᱟ᱾ ᱫᱤᱠᱩ ᱚᱞ ᱛᱮᱵᱚᱱ ᱚᱞᱚᱜ ᱠᱟᱱᱟ, ᱚᱞ ᱵᱚᱠᱟ ᱪᱟᱵᱟ ᱟᱠᱟᱱᱟ ᱵᱚᱱ᱾ ᱥᱮᱫᱟᱭ ᱦᱚᱲ ᱵᱟᱠᱚ ᱚᱞ ᱯᱟᱲᱦᱟᱣᱟ, ᱦᱟᱥᱟ ᱵᱷᱟᱥᱟ ᱡᱟᱹᱛᱤ ᱫᱷᱚᱨᱚᱢ ᱠᱚ ᱫᱩᱜ ᱞᱮᱜᱼᱟ, ᱨᱟᱭᱨᱤᱛ ᱠᱚ᱾ ᱱᱤᱛᱚᱜ ᱵᱚᱱ ᱚᱞ ᱯᱟᱲᱦᱟᱣᱱᱟ, ᱦᱟᱥᱟ ᱵᱷᱟᱥᱟ ᱡᱟᱹᱛᱤ ᱫᱷᱚᱨᱚᱢ ᱫᱚ ᱢᱟᱞᱚᱴᱚᱜ ᱠᱟᱱᱟ᱾ ᱪᱮᱫ ᱛᱮᱵᱚᱱ ᱚᱞᱚᱜᱼᱟ ᱛᱟᱦᱚᱞᱮ? ᱫᱤᱠᱩ ᱛᱮᱵᱚᱱ ᱚᱞᱚᱜ ᱠᱟᱱᱟ ᱟᱵᱚᱣᱟᱜ ᱚᱞ᱾ ᱟᱹᱵᱤᱱᱟᱜ ᱞᱟᱹᱭ ᱞᱮᱠᱟᱛᱮ ᱪᱮᱫ ᱛᱮᱵᱚᱱ ᱚᱞᱚᱜᱼᱟ? ᱟᱵᱚ ᱚᱞᱪᱤᱠᱤ ᱛᱮ ᱱᱤᱛᱚᱜ ᱫᱚ ᱚᱞᱪᱤᱠᱤ, ᱦᱤᱱᱫᱤ, ᱤᱝᱞᱤᱥ, ᱱᱤᱭᱟᱹ ᱯᱮᱭᱟ ᱯᱟᱹᱨᱥᱤ ᱛᱮ ᱥᱮᱬᱟ ᱚᱞ ᱯᱟᱲᱦᱟᱣ ᱞᱟᱹᱠᱛᱤ ᱠᱟᱱᱟ᱾ ᱟᱵᱚᱣᱟᱜ ᱢᱟ ᱱᱚᱣᱟ ᱠᱚᱜᱮ ᱵᱟᱹᱱᱩᱜ ᱟᱹᱱᱤᱡ ᱪᱟᱨᱪᱟ᱾ ᱟᱵᱚ ᱵᱚ ᱚᱞᱚᱜ ᱠᱟᱱᱟ ᱮᱴᱟᱜᱟᱜ ᱛᱮ, ᱢᱟᱱᱮ ᱥᱮᱭᱟ ᱢᱟᱨᱟᱜ ᱯᱷᱤᱧᱪᱟᱹᱨ ᱠᱚᱛᱮ ᱢᱟᱨᱟᱜ ᱥᱟᱡᱟᱣ ᱠᱟᱛᱮ ᱥᱮᱭᱟᱱ ᱠᱟᱹᱦᱩ ᱦᱚᱸ ᱪᱮ ᱢᱟᱨᱟᱜ ᱠᱚᱣᱟ ᱠᱚ, ᱠᱟᱹᱦᱩ ᱠᱚ ᱞᱟᱜᱟᱭ, ᱢᱟᱨᱟᱜ ᱠᱚ ᱛᱟᱯᱟᱭ, ᱠᱟᱹᱦᱩᱣᱟᱜ ᱢᱟᱨᱟᱜᱚᱜ ᱢᱚᱪᱟ ᱫᱚ ᱯᱚᱧᱪᱟᱢ ᱢᱟᱱᱰᱤ ᱚᱞ ᱟᱠᱟᱫ᱾ ᱟᱫᱚ ᱟᱵᱚ ᱫᱚ ᱛᱮᱦᱮᱧ ᱫᱚᱵᱚᱱ ᱠᱟᱹᱦᱩᱣᱟᱜ ᱧᱮᱞᱛᱮ ᱠᱟᱹᱦᱩᱭ ᱢᱟᱨᱟᱜ ᱥᱟᱱᱟᱭ ᱠᱟᱱᱟ, ᱵᱟᱭ ᱢᱟᱨᱟᱜ ᱫᱟ, ᱟᱢ ᱫᱤᱠᱩ ᱥᱟᱱᱟᱢ ᱠᱟᱱᱟ, ᱵᱟᱢ ᱫᱤᱠᱩ ᱫᱟᱲᱮᱭᱟᱜᱼᱟ᱾ ᱟᱢ ᱠᱚ ᱞᱟᱜᱟ ᱢᱮ ᱱᱤᱛᱚᱜ ᱠᱚ ᱜᱚᱴᱟ ᱯᱟᱲᱟ ᱠᱷᱚᱱ ᱢᱳᱫᱤ ᱡᱳᱨ ᱡᱚᱵᱚᱨᱫᱚᱥᱛᱤ ᱟᱵᱚ ᱦᱤᱱᱫᱩ ᱵᱚᱱᱟᱣ ᱨᱮᱭᱟᱜ ᱤᱭᱟᱹ ᱪᱟᱹᱞᱩ ᱟᱠᱟᱫ ᱠᱚ᱾ ᱡᱩᱫᱤ ᱵᱟᱵᱚᱱ ᱥᱟᱨᱱᱟ ᱠᱳᱰ ᱵᱟᱵᱚᱱ ᱧᱟᱢᱟ, ᱵᱟᱵᱚᱱ ᱡᱩᱢᱤᱫᱚᱜᱼᱟ, ᱵᱟᱵᱚᱱ ᱡᱤᱛᱠᱟᱹᱨᱚᱜᱼᱟ, ᱟᱵᱚ ᱫᱚᱠᱚ ᱪᱟᱵᱟ ᱵᱚᱱᱟ, ᱚᱱᱟ ᱟᱹᱰᱤ ᱥᱟᱹᱨᱤ ᱜᱮᱭᱟ᱾